ᱦᱮᱡ ᱥᱮᱴᱮᱨ ᱟᱠᱟᱱ ᱥᱟᱱᱟᱢ ᱯᱟᱹᱴᱷᱩᱣᱟᱹ ᱠᱚ ᱤᱧ ᱯᱟᱦᱴᱟ ᱠᱷᱚᱱ ᱢᱟᱹᱱ ᱢᱟᱱᱚᱛ ᱢᱟᱱᱟᱣ ᱤᱧ ᱫᱩᱞᱟᱹᱲ ᱤᱧ ᱪᱟᱞ ᱟᱵᱚᱱ ᱠᱟᱱᱟ᱾ ᱟᱨ ᱚᱱᱟ ᱥᱟᱶᱛᱮ ᱟᱵᱚ ᱱᱚᱣᱟ ᱡᱟᱦᱟᱸ ᱯᱨᱳᱜᱨᱟᱢ ᱵᱚᱱ ᱮᱨᱮᱧᱡᱽ ᱟᱠᱟᱫ ᱫᱚ, ᱩᱱᱠᱩ ᱜᱚᱢᱠᱮ ᱠᱚᱦᱚᱸ ᱤᱧ ᱯᱟᱦᱴᱟ ᱠᱷᱚᱱ ᱟᱹᱰᱤ ᱟᱹᱰᱤ ᱢᱟᱱᱚᱛ ᱜᱚᱰ ᱡᱚᱦᱟᱨ ᱤᱧ ᱪᱟᱞ ᱟᱠᱚ ᱠᱟᱱᱟ᱾ ᱱᱚᱰᱮ ᱟᱵᱚ ᱠᱚ ᱢᱩᱫᱽᱨᱮ ᱥᱟᱱᱟᱢ ᱠᱚᱜᱮ ᱠᱚ ᱦᱮᱡ ᱟᱠᱟᱱᱟ᱾ ᱟᱵᱚ ᱠᱚ ᱢᱩᱫᱽᱨᱮ ᱟᱵᱚ ᱵᱚᱱ ᱧᱟᱢ ᱟᱠᱟᱫᱮ ᱛᱟᱵᱚᱱᱟ ᱥᱤᱝᱨᱟᱹᱭ ᱜᱚᱢᱠᱮ, ᱟᱵᱚ ᱵᱚᱱ ᱧᱟᱢ ᱟᱠᱟᱫᱮᱭᱟ ᱢᱚᱱᱰᱚᱞ ᱜᱚᱢᱠᱮ, ᱟᱵᱚ ᱵᱚᱱ ᱧᱟᱢ ᱟᱠᱟᱫᱮᱭᱟ ᱥᱚᱯᱚᱱ ᱠᱩᱢᱟᱨ, ᱱᱩᱠᱤᱱ ᱦᱟᱸᱥᱫᱟ ᱵᱟᱹᱵᱩ ᱛᱤᱠᱤᱱ ᱠᱷᱚᱱ ᱮᱦᱚᱵ ᱠᱟᱛᱮ, ᱫᱩᱞᱟ ᱵᱟᱹᱵᱩ ᱠᱷᱚᱱ ᱮᱦᱚᱵ ᱠᱟᱛᱮ, ᱟᱢᱫᱟ ᱵᱚᱱ ᱧᱟᱢ ᱟᱠᱟᱫ ᱠᱚᱣᱟ᱾ ᱱᱩᱠᱩᱣᱟᱜ ᱜᱚᱲᱚ, ᱱᱩᱠᱩᱣᱟᱜ ᱟᱫᱟᱭ, ᱱᱩᱠᱩᱣᱟᱜ ᱮᱱᱮᱢ ᱠᱷᱟᱹᱛᱤᱨ ᱛᱮ ᱟᱵᱚ ᱱᱚᱰᱮ ᱵᱚᱱ ᱥᱮᱪᱮᱫᱚᱜᱼᱟ᱾ ᱟᱨ ᱱᱚᱣᱟ ᱥᱮᱪᱮᱫ ᱡᱟᱛᱮ ᱟᱵᱚ ᱟᱹᱛᱩ ᱟᱹᱛᱩ ᱵᱚᱱ ᱯᱟᱥᱱᱟᱣ ᱫᱟᱲᱮᱭᱟᱜ, ᱟᱵᱚᱣᱟᱜ ᱫᱤᱥᱚᱢ ᱫᱤᱥᱚᱢ ᱵᱚᱱ ᱯᱟᱥᱱᱟᱣ ᱫᱟᱲᱮᱭᱟᱜ, ᱴᱚᱴᱷᱟ ᱴᱚᱴᱷᱟ ᱵᱚᱱ ᱯᱟᱥᱱᱟᱣ ᱫᱟᱲᱮᱭᱟᱜ, ᱚᱱᱟ ᱞᱟᱹᱜᱤᱫ ᱟᱵᱚᱣᱟᱜ ᱠᱩᱨᱩᱢᱩᱴᱩ ᱦᱤᱡᱩᱜ ᱠᱟᱱ ᱫᱤᱱ ᱨᱮ ᱟᱯᱮ ᱠᱚᱴᱷᱮᱱ ᱟᱞᱮ ᱞᱮ ᱟᱥᱚᱜᱼᱟ, ᱡᱟᱛᱮ ᱱᱚᱣᱟ ᱨᱮᱱᱟᱜ ᱡᱟᱦᱟᱸ ᱚᱨᱡᱚ, ᱟᱞᱮᱭᱟᱜ ᱚᱨᱡᱚ ᱫᱚ ᱦᱩᱭᱩᱜ ᱠᱟᱱᱟ ᱟᱯᱮ ᱠᱚ ᱥᱤᱠᱷᱤᱛ ᱟᱨ ᱥᱤᱠᱷᱤᱛ ᱠᱟᱛᱮ ᱫᱤᱥᱚᱢ ᱞᱟᱹᱜᱤᱫ ᱟᱯᱮ ᱱᱚᱣᱟ ᱠᱚ ᱯᱮ ᱟᱞᱟᱭᱟ ᱟᱨ ᱟᱯᱮ ᱞᱮᱠᱟ ᱟᱨᱦᱚᱸ ᱵᱟᱹᱵᱩ ᱢᱟᱹᱭ ᱛᱟᱠᱚ ᱯᱮ ᱩᱛᱱᱟᱹᱣ ᱠᱚᱣᱟ, ᱥᱮᱪᱮᱫ ᱠᱚᱣᱟ, ᱡᱟᱛᱮ ᱟᱵᱚᱣᱟᱜ ᱥᱟᱶᱛᱟ ᱟᱨᱦᱚᱸ ᱞᱟᱦᱟ ᱠᱷᱚᱱ ᱞᱟᱦᱟᱱᱛᱤ ᱥᱮᱱ ᱪᱟᱞᱟᱜ ᱛᱟᱵᱚᱱᱟ ᱟᱨ ᱥᱚᱨᱮᱥ ᱠᱷᱚᱱ ᱥᱚᱨᱮᱥ ᱴᱷᱟᱶ ᱨᱮ ᱫᱤᱥᱚᱢ ᱦᱚᱲ ᱠᱚ ᱥᱟᱢᱟᱝ ᱨᱮ ᱟᱵᱚ ᱦᱚᱸᱵᱚᱱ ᱩᱫᱩᱜ ᱥᱚᱫᱚᱨᱚᱜᱼᱟ᱾ ᱤᱧ ᱫᱚᱧ ᱦᱩᱭᱩᱜ ᱠᱟᱱᱟ ᱪᱤᱱᱢᱚᱭ ᱢᱟᱨᱟᱱᱰᱤ, ᱡᱷᱟᱲᱜᱨᱟᱢ ᱡᱮᱞᱟ ᱥᱚᱵᱷᱟᱫᱷᱤᱯᱚᱛᱤ ᱱᱤᱛᱚᱜ ᱢᱤᱱᱟᱹᱧᱟ᱾ ᱚᱱᱟ ᱥᱟᱶᱛᱮ ᱟᱹᱰᱤᱜᱟᱱ ᱥᱚᱝᱥᱛᱷᱟ ᱥᱟᱞᱟᱜ ᱡᱚᱯᱲᱟᱣ ᱦᱩᱭ ᱛᱟᱦᱮᱸ ᱠᱟᱱᱟ, ᱢᱤᱱᱟᱹᱧ ᱜᱮᱭᱟ᱾ ᱦᱚᱭᱛᱚ 5 ᱥᱮᱨᱢᱟ ᱞᱟᱹᱜᱤᱫ ᱱᱤᱛᱚᱜ ᱚᱸᱰᱮ ᱠᱷᱚᱱ ᱠᱟᱹᱴᱤᱡ ᱤᱧ ᱥᱟᱺᱜᱤᱧ ᱟᱠᱟᱱᱟ, ᱛᱚᱵᱮ ᱟᱨᱦᱚᱸ ᱫᱚᱦᱲᱟ ᱦᱟᱸᱜ ᱤᱧ ᱦᱮᱡ ᱨᱩᱣᱟᱹᱲᱚᱜ ᱛᱟᱵᱚᱱᱟ᱾ ᱚᱱᱟ ᱠᱚ ᱢᱩᱫᱽᱨᱮ ᱟᱵᱚ ᱱᱚᱣᱟ ᱟᱥᱮᱠᱟ ᱣᱮᱥᱴ ᱵᱮᱝᱜᱚᱞ ᱨᱮ ᱢᱤᱱᱟᱹᱧᱟ᱾ ᱚᱱᱟ ᱥᱟᱶ ᱥᱟᱶᱛᱮ ᱥᱟᱦᱤᱛᱛᱚ ᱮᱠᱟᱰᱮᱢᱤ ᱥᱟᱶ ᱥᱟᱶᱛᱮ NCERT ᱡᱟᱦᱟᱸ ᱠᱟᱹᱢᱤ ᱪᱟᱞᱟᱜ ᱠᱟᱱᱟ, ᱚᱸᱰᱮ ᱢᱤᱱᱟᱹᱧᱟ᱾ ᱚᱱᱟ ᱥᱟᱶ ᱥᱟᱶᱛᱮ ᱨᱮ All India Santali Writers Association ᱨᱮᱦᱚᱸ ᱢᱤᱱᱟᱹᱧᱟ᱾ ᱚᱱᱟ ᱨᱮᱦᱚᱸ ᱟᱹᱰᱤ ᱢᱟᱨᱟᱝ ᱟᱺᱜᱤᱵᱷᱟᱨᱤᱧ ᱜᱚᱜ ᱞᱮᱫ ᱛᱟᱦᱮᱸᱫ, ᱴᱨᱮᱡᱟᱨᱤ ᱞᱮᱠᱟᱛᱮᱧ ᱛᱟᱦᱮᱸ ᱠᱟᱱᱟ᱾ ᱟᱨ ᱚᱱᱟ ᱨᱮᱱᱟᱜ ᱠᱟᱹᱢᱤ ᱦᱚᱸ ᱛᱚᱨᱟᱣ ᱤᱫᱤᱭᱮᱫ ᱜᱮ ᱛᱟᱦᱮᱸᱫ, ᱡᱟᱛᱮ ᱟᱵᱚ ᱠᱚ ᱱᱚᱰᱮ ᱡᱟᱦᱟᱸ ᱧᱮᱞ ᱧᱟᱢᱮᱫ ᱵᱚᱱᱟ, ᱟᱵᱚ ᱠᱩᱲᱤ ᱦᱚᱯᱚᱱ, ᱟᱵᱚ ᱛᱤᱨᱞᱟᱹ ᱦᱚᱯᱚᱱ, ᱟᱭᱳ ᱠᱚ, ᱜᱚᱜᱚ ᱠᱚ ᱠᱚᱣᱟᱜ ᱥᱚᱝᱠᱷᱟ ᱦᱚᱸ ᱵᱟᱝ ᱠᱚᱢᱟ᱾ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱠᱚ ᱩᱫᱽᱜᱟᱹᱣ ᱠᱷᱟᱹᱛᱤᱨ ᱛᱮ ᱤᱧ ᱱᱚᱰᱮ ᱡᱟᱦᱟᱸᱭ ᱠᱚᱠᱚ ᱫᱩ ᱫᱮᱞᱟ ᱦᱟᱹᱴᱤᱧ ᱛᱟᱦᱮᱸ, ᱩᱱᱠᱩ ᱠᱚ ᱢᱩᱫᱽᱨᱮ ᱥᱤᱝᱨᱟᱹᱭ ᱜᱚᱢᱠᱮ, ᱟᱵᱚᱭᱤᱡ ᱟᱥᱮᱠᱟ ᱥᱮᱠᱨᱮᱴᱟᱨᱤ ᱛᱟᱵᱚᱱ ᱰᱚᱠᱴᱚᱨ ᱥᱩᱵᱳᱫᱷ ᱦᱟᱸᱥᱫᱟ ᱜᱚᱢᱠᱮ, ᱱᱚᱝᱠᱟ ᱜᱮ ᱟᱭᱢᱟ ᱦᱚᱲ ᱠᱚ ᱪᱤᱴᱷᱤ ᱟᱹᱫᱤᱧᱟ᱾ ᱟᱫᱚ ᱛᱮᱦᱮᱧ ᱱᱚᱜᱼᱚᱭ ᱯᱨᱟᱠᱨᱤᱛᱤᱠ ᱫᱩᱨᱵᱤᱯᱟᱠ ᱦᱚᱭᱛᱳ ᱮᱦᱚᱵ ᱩᱛᱟᱹᱨᱚᱜ ᱠᱟᱱᱟ, ᱦᱚᱭ ᱫᱟᱜ ᱦᱤᱡᱩᱜ ᱠᱟᱱᱟ᱾ ᱟᱫᱚ ᱱᱚᱰᱮ ᱱᱚᱜᱼᱚᱭ ᱡᱮᱵᱚᱱ ᱦᱮᱡ ᱥᱮᱴᱮᱨ ᱟᱠᱟᱱᱟ ᱟᱨ ᱟᱵᱚ ᱟᱹᱠᱤᱞ ᱡᱟᱸᱜᱟ ᱵᱚᱱ ᱠᱟᱹᱢᱤ ᱠᱟᱱᱟ, ᱚᱱᱟ ᱠᱷᱟᱹᱛᱤᱨ ᱤᱧ ᱯᱟᱦᱴᱟ ᱠᱷᱚᱱ ᱟᱹᱰᱤ ᱟᱹᱰᱤ ᱞᱟᱥᱟᱲᱦᱮᱫ ᱥᱟᱨᱦᱟᱣ ᱤᱧ ᱮᱢᱟᱯᱮ ᱠᱟᱱᱟ᱾ ᱡᱟᱛᱮ ᱟᱯᱮ ᱦᱚᱸ ᱢᱤᱫᱴᱟᱝ ᱵᱷᱟᱹᱜᱤ ᱦᱩᱫᱟᱹ ᱨᱮ ᱦᱮᱡ ᱠᱟᱛᱮ ᱵᱷᱟᱹᱜᱤ ᱥᱟᱺᱦᱤᱡ ᱯᱮ ᱠᱟᱹᱢᱤ ᱦᱚᱨᱟ ᱟᱯᱮᱭᱟᱜ ᱯᱮ ᱛᱚᱨᱟᱣᱟ᱾ ᱤᱧᱟᱹᱜ ᱴᱷᱤᱠᱟᱹ ᱵᱩᱴᱟᱹ ᱢᱟᱲᱟᱝ ᱨᱮᱜᱮ ᱞᱟᱹᱞᱟᱹᱭ ᱥᱟᱱᱟᱧᱟ, ᱤᱧ ᱫᱚ ᱳᱰᱤᱥᱟ ᱨᱤᱱᱤᱡ ᱠᱟᱹᱱᱟᱹᱧ᱾ ᱟᱵᱚ ᱟᱸᱡᱚᱢ ᱟᱠᱟᱫ ᱜᱮᱭᱟ ᱯᱮ ᱦᱚᱭᱛᱳ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱟᱹᱛᱩ, ᱚᱱᱟ ᱥᱩᱨ ᱥᱩᱯᱩᱨ ᱨᱟᱭᱨᱚᱝᱯᱩᱨ, ᱚᱸᱰᱮ ᱜᱮ ᱦᱟᱨᱟ ᱵᱩᱨᱩ ᱠᱟᱛᱮ ᱤᱧ ᱫᱚ ᱱᱤᱛᱚᱜ ᱫᱚ ᱡᱷᱟᱲᱜᱨᱟᱢ ᱨᱮ ᱛᱟᱦᱮᱱ ᱠᱟᱱᱟ᱾ ᱟᱨ ᱡᱷᱟᱲᱜᱨᱟᱢ ᱨᱮ ᱛᱟᱦᱮᱸ ᱠᱟᱛᱮ ᱜᱮ ᱱᱚᱜᱼᱚᱭ ᱟᱹᱰᱤ ᱜᱟᱱ ᱠᱟᱹᱢᱤ ᱦᱚᱨᱟ ᱤᱧ ᱢᱚᱱᱮ ᱡᱤᱣᱤ ᱫᱚ ᱟᱯᱮ ᱠᱚ ᱞᱮᱠᱟᱜᱮ ᱟᱯᱮᱭᱟᱜ ᱴᱷᱟᱶ ᱨᱮ ᱫᱩᱲᱩᱵ ᱠᱟᱛᱮ ᱱᱩᱠᱩ ᱫᱩᱨᱜᱟ ᱫᱟ ᱞᱮᱠᱟᱱ ᱦᱚᱲ ᱠᱚᱣᱟᱜ ᱡᱟᱦᱟᱸ ᱟᱹᱭᱩᱨ ᱥᱩᱛᱩᱜ ᱛᱮ ᱟᱹᱰᱤ ᱪᱮᱛᱟᱱ ᱤᱧ ᱨᱟᱠᱟᱵ ᱮᱱᱟ᱾ ᱩᱱᱠᱩ ᱦᱚᱸ ᱟᱹᱰᱤ ᱟᱹᱰᱤ ᱥᱟᱨᱦᱟᱣ ᱤᱧ ᱮᱢᱟ ᱠᱚᱣᱟ, ᱢᱟᱱᱚᱛ ᱜᱚᱰ ᱡᱚᱦᱟᱨ ᱤᱧ ᱮᱢᱟ ᱠᱚᱣᱟ᱾ ᱤᱧ ᱦᱚᱸ ᱟᱯᱮ ᱠᱚ ᱞᱮᱠᱟᱜᱮ ᱱᱚᱣᱟ ᱛᱟᱞᱟᱨᱤᱧ ᱢᱤᱫ ᱫᱤᱱ ᱦᱤᱞᱳᱜ ᱟᱫ ᱟᱠᱟᱱ ᱜᱤᱧ ᱫᱩᱲᱩᱵ ᱞᱮᱱ ᱛᱟᱦᱮᱸᱫ᱾ ᱛᱚᱵᱮ ᱤᱧᱟᱹᱜ ᱪᱮᱥᱴᱟ ᱛᱮ ᱡᱟᱭᱦᱳᱠ ᱢᱤᱫᱴᱟᱝ ᱵᱷᱟᱹᱜᱤ ᱴᱷᱟᱶ ᱨᱤᱧ ᱦᱮᱡ ᱟᱠᱟᱱᱟ᱾ ᱟᱨ ᱟᱹᱰᱤ ᱜᱟᱱ ᱱᱚᱝᱠᱟᱱᱟᱜ ᱡᱟᱦᱟᱸ ᱤᱛᱩᱱ ᱟᱥᱲᱟ ᱠᱚ ᱛᱟᱵᱚᱱ ᱟᱵᱚ ᱵᱚᱱ ᱚᱨᱜᱟᱱᱟᱭᱤᱡᱽ ᱟᱠᱟᱫᱼᱟ, ᱚᱱᱠᱟᱱᱟᱜ ᱚᱨᱜᱟᱱᱟᱭᱡᱮᱥᱚᱱ, ᱚᱨᱜᱟᱱᱟᱭᱤᱡᱽ ᱴᱷᱟᱶ ᱨᱮᱦᱚᱸ ᱟᱹᱰᱤ ᱜᱟᱱ ᱡᱟᱭᱜᱟ ᱨᱮ ᱤᱧ ᱦᱚᱸ ᱞᱟᱹᱭ ᱞᱟᱹᱜᱤᱫ ᱡᱟᱦᱟᱸ ᱟᱥᱮᱠᱟ ᱫᱟᱣ ᱮ ᱮᱢ ᱠᱟᱣᱫᱤᱧᱟ, ᱚᱱᱟ ᱠᱷᱟᱹᱛᱤᱨ ᱤᱧ ᱫᱚ ᱟᱥᱮᱠᱟ ᱦᱚᱸ ᱟᱹᱰᱤ ᱟᱹᱰᱤ ᱥᱟᱨᱦᱟᱣ ᱤᱧ ᱮᱢᱟᱭᱟ᱾ ᱟᱨ ᱱᱚᱜᱼᱚᱭ ᱡᱮ ᱫᱤᱵᱚᱥᱴᱚᱢᱤ, ᱱᱚᱣᱟ ᱨᱮᱱᱟᱜ ᱥᱤᱫ ᱥᱟᱠᱟᱢ ᱦᱚᱸ ᱫᱟᱫᱟ ᱛᱟᱠᱚ ᱠᱚ ᱮᱢ ᱠᱟᱣᱫᱤᱧᱟ, ᱟᱨ ᱚᱱᱟ ᱦᱚᱸ ᱟᱹᱰᱤ ᱟᱹᱰᱤ ᱥᱟᱨᱦᱟᱣ ᱨᱮᱱᱟᱜ ᱠᱟᱱᱟ᱾ ᱟᱨ ᱤᱧ ᱦᱚᱸ ᱱᱚᱜᱼᱚᱭ ᱡᱮ ᱤᱧᱟᱹᱜ ᱡᱟᱦᱟᱸ ᱛᱤᱱᱟᱹᱜ ᱜᱮ ᱡᱩᱫᱤ ᱠᱚᱢ ᱵᱮᱥᱤ ᱜᱮᱭᱟᱱ ᱟᱞᱟᱭ ᱢᱮᱱᱟᱜ ᱛᱟᱦᱮᱱᱟ, ᱛᱟᱦᱞᱮ ᱚᱵᱚᱥᱥᱳᱭ ᱟᱯᱮ ᱴᱷᱮᱱ ᱤᱧ ᱟᱞᱟᱭᱟ᱾ ᱟᱨ ᱚᱱᱟ ᱠᱷᱟᱹᱛᱤᱨ ᱛᱮᱦᱮᱧ ᱢᱤᱫ ᱰᱚᱸᱰᱮᱠ ᱴᱟᱭᱤᱢ ᱤᱧ ᱧᱟᱢ ᱟᱠᱟᱫᱼᱟ ᱟᱨ ᱤᱧ ᱦᱮᱡ ᱥᱮᱴᱮᱨ ᱟᱠᱟᱱᱟ᱾ ᱛᱮᱦᱮᱧ ᱟᱵᱚ ᱡᱟᱦᱟᱸ ᱴᱚᱯᱤᱠ ᱤᱫᱤ ᱠᱟᱛᱮ ᱛᱮᱦᱮᱧ ᱱᱚᱰᱮ ᱵᱚᱱ ᱜᱟᱞᱢᱟᱨᱟᱣ ᱞᱟᱹᱜᱤᱫ, ᱤᱧᱟᱹᱜ ᱡᱟᱦᱟᱸ ᱴᱚᱯᱤᱠ ᱠᱚ ᱛᱟᱦᱮᱸ ᱠᱟᱱᱟ, ᱚᱱᱟ ᱠᱚ ᱢᱩᱫᱽᱨᱮ ᱟᱹᱰᱤ ᱜᱟᱱ ᱴᱚᱯᱤᱠ ᱪᱮᱛᱟᱱ ᱨᱮᱜᱮ ᱜᱟᱞᱢᱟᱨᱟᱣ ᱦᱩᱭ ᱠᱟᱱᱟ᱾ ᱛᱚᱵᱮ ᱛᱮᱦᱮᱧ ᱡᱟᱦᱟᱸ ᱵᱟᱪᱷᱟᱣ ᱦᱩᱭ ᱠᱟᱱᱟ, ᱜᱷᱟᱨᱚᱸᱡᱽ ᱟᱨ ᱥᱟᱶᱛᱟ ᱨᱮ ᱛᱤᱨᱞᱟᱹ ᱠᱚᱣᱟᱜ ᱴᱷᱟᱶ᱾ ᱡᱤᱭᱚᱱ ᱨᱮ ᱟᱹᱠᱤᱞᱚᱜ ᱞᱟᱹᱜᱤᱫ ᱛᱮ ᱥᱮᱪᱮᱫ ᱥᱮᱬᱟ ᱦᱩᱭᱩᱜᱼᱟ᱾ ᱛᱚᱵᱮ ᱞᱟᱹᱭ ᱜᱟᱱᱚᱜᱼᱟ, ᱟᱹᱠᱤᱞ ᱞᱟᱹᱠᱛᱤ ᱞᱟᱦᱟᱨᱮ ᱛᱤᱱᱟᱹᱜ ᱜᱟᱱ ᱪᱮᱫᱚᱜ ᱞᱟᱹᱜᱤᱫ ᱫᱤᱥ ᱦᱩᱫᱤᱥ ᱡᱟᱹᱨᱩᱲᱟ᱾ ᱢᱟᱹᱱᱢᱤ ᱠᱟᱱ ᱠᱷᱟᱱ ᱜᱮ ᱥᱮᱪᱮᱫ ᱥᱟᱞᱟᱜ ᱥᱟᱹᱜᱟᱹᱭ ᱫᱚ ᱫᱚᱦᱚ ᱠᱟᱜ ᱜᱮᱭᱟ᱾ ᱠᱟᱹᱣᱰᱤ ᱟᱨᱡᱟᱣ ᱦᱩᱭᱮᱱ ᱟᱨ ᱵᱟᱝ ᱥᱩᱞᱩᱠ ᱡᱤᱣᱤ ᱠᱷᱟᱸᱰᱟᱣ ᱨᱮ ᱥᱮᱪᱮᱫ ᱫᱚ ᱟᱹᱰᱤ ᱡᱟᱹᱨᱩᱲᱟᱱ ᱜᱮᱭᱟ᱾ ᱨᱩᱣᱟᱹ ᱨᱟᱵᱟᱝ ᱮᱨᱮᱲ ᱠᱟᱛᱮ ᱱᱤᱨᱚᱲ ᱱᱤᱯᱷᱚᱴ ᱛᱟᱦᱮᱱ ᱠᱷᱟᱹᱛᱤᱨ ᱰᱟᱠᱛᱚᱨᱤ ᱵᱤᱨᱫᱟᱹ, ᱚᱲᱟᱜ ᱫᱩᱣᱟᱹᱨ, ᱠᱟᱨᱠᱷᱟᱱᱟ, ᱦᱚᱨ ᱰᱟᱦᱟᱨ ᱵᱮᱱᱟᱣ ᱨᱮ ᱤᱧᱡᱤᱱᱤᱭᱟᱨ ᱵᱤᱨᱫᱟᱹ ᱡᱟᱦᱟᱸ ᱞᱮᱠᱟ ᱡᱟᱹᱨᱩᱲᱟ, ᱚᱱᱠᱟ ᱜᱮ ᱢᱤᱫᱴᱟᱝ ᱡᱟᱹᱛᱤ ᱩᱛᱱᱟᱹᱣ, ᱱᱤᱨᱚᱲ ᱥᱟᱶᱛᱟ ᱵᱮᱱᱟᱣ ᱞᱟᱹᱜᱤᱫ ᱛᱮᱫᱚ ᱥᱟᱶᱦᱮᱫ ᱡᱟᱹᱨᱩᱲᱟ᱾ ᱛᱚᱵᱮ ᱱᱚᱣᱟ ᱠᱚ ᱥᱮᱪᱮᱫ ᱞᱟᱦᱟᱨᱮ ᱛᱤᱱᱟᱹᱜ ᱜᱟᱱ ᱢᱩᱞ ᱡᱤᱱᱤᱥ ᱪᱮᱫᱚᱜ ᱞᱟᱹᱜᱤᱫ ᱛᱮᱫᱚ ᱟᱵᱚ ᱫᱚ ᱜᱷᱟᱨᱚᱸᱡᱽ ᱪᱮᱛᱟᱱ ᱨᱮᱵᱚᱱ ᱱᱤᱨᱵᱷᱚᱨᱟ᱾ ᱵᱟᱹᱲᱛᱤ ᱠᱟᱭᱛᱮ ᱜᱷᱟᱨᱚᱸᱡᱽ ᱨᱮᱫᱚ ᱛᱤᱨᱞᱟᱹ ᱦᱚᱯᱚᱱ ᱠᱚᱜᱮ ᱠᱚ ᱛᱟᱦᱮᱱᱟ ᱥᱟᱨᱟᱫᱤᱱ, ᱟᱨ ᱜᱷᱟᱨᱚᱸᱡᱽ ᱡᱚᱜᱟᱣ ᱡᱚᱛᱚᱱ ᱨᱮᱜᱮ ᱠᱚ ᱛᱟᱦᱮᱸ ᱠᱚᱜᱼᱟ᱾ ᱢᱤᱫᱴᱟᱝ ᱠᱩᱲᱤ ᱦᱚᱯᱚᱱ ᱟᱡᱟᱜ ᱡᱤᱭᱚᱱ ᱨᱮ ᱵᱷᱮᱜᱟᱨ ᱵᱷᱮᱜᱟᱨ ᱴᱷᱟᱶ ᱨᱮ ᱟᱡᱟᱜ ᱪᱩᱨᱤᱛ ᱮ ᱪᱤᱛᱟᱹᱨᱟᱜᱼᱟ᱾ ᱡᱟᱦᱟᱸ ᱞᱮᱠᱟ ᱯᱩᱭᱞᱩ ᱫᱚ ᱦᱚᱯᱚᱱ ᱮᱨᱟ, ᱚᱱᱟ ᱛᱟᱭᱚᱢ ᱮᱨᱟ, ᱚᱱᱟ ᱛᱟᱭᱚᱢ ᱛᱮ ᱟᱭᱳ᱾ ᱟᱭᱳ ᱧᱩᱛᱩᱢ ᱫᱚ ᱦᱩᱭᱩᱜ ᱠᱟᱱᱟ, ᱩᱱᱤ ᱫᱚ ᱜᱚ ᱦᱩᱭ ᱫᱟᱲᱮᱭᱟᱜᱼᱟ, ᱵᱟᱵᱟᱭ ᱦᱩᱭ ᱫᱟᱲᱮᱭᱟᱜᱼᱟ, ᱢᱟᱢᱚᱭ ᱦᱩᱭ ᱫᱟᱲᱮᱭᱟᱜᱼᱟ, ᱜᱚᱲᱚᱢ ᱵᱩᱰᱷᱤ ᱦᱩᱭ ᱫᱟᱲᱮᱭᱟᱜᱼᱟ, ᱮᱢᱟᱱ ᱠᱚ᱾ ᱡᱤᱭᱚᱱ ᱞᱟᱹᱲᱦᱟᱹᱭ ᱨᱮ ᱟᱞᱜᱟᱜ ᱠᱷᱟᱹᱛᱤᱨ ᱜᱷᱟᱨᱚᱸᱡᱽ ᱨᱮᱫᱚ ᱠᱚᱲᱟ ᱦᱚᱯᱚᱱ ᱡᱟᱦᱟᱸ ᱞᱮᱠᱟ ᱵᱟᱵᱟ ᱦᱚᱲ ᱠᱚ ᱟᱨ ᱠᱩᱲᱤ ᱡᱟᱦᱟᱸ ᱞᱮᱠᱟ ᱟᱭᱳ ᱦᱚᱲ ᱠᱚ ᱢᱤᱫ ᱥᱤᱠᱟᱹ ᱨᱮᱭᱟᱜ ᱵᱟᱨ ᱯᱟᱦᱴᱟ ᱞᱮᱠᱟ ᱛᱟᱦᱮᱸ ᱦᱩᱭᱩᱜᱼᱟ᱾ ᱥᱟᱶᱛᱟ ᱥᱟᱶ ᱟᱠᱚᱣᱟᱜ ᱥᱟᱹᱜᱟᱹᱭ ᱫᱚᱠᱚ ᱫᱚᱦᱚ ᱠᱟᱜᱼᱟ᱾ ᱥᱮᱪᱮᱫ ᱫᱚ ᱟᱹᱰᱤ ᱞᱮᱠᱟᱱᱟᱜ ᱢᱮᱱᱟᱜᱼᱟ᱾ ᱚᱱᱟ ᱵᱷᱤᱛᱤᱨ ᱨᱮ ᱵᱳᱭᱛᱚᱱᱤᱠ ᱥᱤᱠᱠᱷᱟ ᱟᱨ ᱱᱳᱭᱛᱤᱠ ᱥᱤᱠᱠᱷᱟ᱾ ᱡᱟᱦᱟᱸ ᱥᱤᱠᱠᱷᱟ ᱵᱮᱵᱚᱥᱟᱭ ᱵᱷᱤᱛᱤᱨ ᱨᱮ ᱦᱩᱭᱩᱜᱼᱟ, ᱚᱱᱟ ᱫᱚ ᱟᱥᱲᱟ ᱠᱚᱨᱮ ᱢᱟᱪᱮᱫ ᱠᱚ ᱴᱷᱮᱱ ᱵᱚᱱ ᱧᱟᱢ ᱫᱟᱲᱮᱭᱟᱜᱼᱟ᱾ ᱛᱚᱵᱮ ᱡᱟᱦᱟᱸ ᱱᱤᱛᱤ ᱟᱨ ᱵᱟᱝ ᱟᱵᱚ ᱥᱩᱞᱩᱠ ᱜᱷᱟᱨᱚᱸᱡᱽ ᱵᱮᱱᱟᱣ ᱨᱮ ᱥᱚᱯᱚᱦᱚᱫ ᱵᱚᱱ ᱟᱹᱜᱩ ᱫᱟᱲᱮᱭᱟᱜᱼᱟ, ᱥᱚᱯᱚᱦᱚᱫ ᱵᱚᱱ ᱧᱟᱢᱟ᱾ ᱡᱟᱦᱟᱸ ᱠᱷᱟᱹᱛᱤᱨ ᱥᱩᱞᱩᱠ ᱜᱷᱟᱨᱚᱸᱡᱽ ᱵᱮᱱᱟᱣᱟ, ᱚᱱᱟ ᱠᱷᱟᱹᱛᱤᱨ ᱛᱮᱫᱚ ᱟᱵᱚ ᱫᱚ ᱱᱳᱭᱛᱤᱠ ᱥᱤᱠᱠᱷᱟ ᱡᱟᱹᱨᱩᱲᱟ, ᱡᱟᱦᱟᱸ ᱨᱮ ᱟᱵᱚ ᱟᱪᱟᱨ ᱵᱮᱵᱷᱟᱨ, ᱟᱹᱨᱤᱪᱟᱹᱞᱤ, ᱞᱟᱹᱭ ᱞᱟᱠᱪᱟᱨ ᱮᱢᱟᱱ ᱠᱚᱵᱚ ᱥᱮᱪᱮᱫᱚᱜᱼᱟ᱾ ᱱᱚᱣᱟ ᱥᱤᱠᱠᱷᱟ ᱠᱚᱫᱚ ᱚᱲᱟᱜ ᱠᱷᱚᱱ ᱜᱮᱵᱚᱱ ᱵᱟᱲᱟᱭ ᱫᱟᱲᱮᱭᱟᱜᱼᱟ ᱟᱨ ᱚᱱᱟ ᱨᱮᱫᱚ ᱚᱲᱟᱜ ᱨᱤᱱ ᱜᱚ ᱦᱚᱲ ᱠᱚᱜᱮ ᱠᱚ ᱥᱤᱠᱷᱱᱟᱹᱛ ᱛᱟᱵᱚᱱᱟ᱾ ᱪᱮᱫ ᱟᱨ ᱥᱮᱪᱮᱫ ᱫᱚ ᱵᱷᱮᱜᱟᱨ ᱵᱷᱮᱜᱟᱨ ᱜᱮᱭᱟ᱾ ᱡᱮᱢᱚᱱ ᱜᱤᱫᱽᱨᱟᱹ ᱠᱚᱫᱚ ᱯᱩᱭᱞᱩ ᱯᱩᱭᱞᱩ ᱫᱟᱠᱟ ᱡᱚᱢ ᱠᱚ ᱮᱦᱚᱵᱟ, ᱮᱦᱚᱵ ᱡᱚᱠᱷᱟ ᱞᱮᱸᱜᱟ ᱛᱤ ᱛᱮᱠᱚ ᱜᱮᱠᱚ ᱢᱟᱲᱟᱝᱟ᱾ ᱛᱚᱵᱮ ᱡᱚᱡᱚᱢ ᱛᱤ ᱛᱮ ᱡᱚᱢ ᱞᱟᱹᱜᱤᱫ ᱩᱱᱠᱩ ᱫᱚ ᱪᱮᱫ ᱟᱠᱚ ᱦᱩᱭᱩᱜᱼᱟ᱾ ᱡᱚᱦᱟᱨ ᱦᱚᱸ ᱢᱟᱨᱟᱝ ᱠᱚᱫᱚ ᱢᱟᱨᱟᱝ ᱞᱮᱠᱟ, ᱦᱩᱰᱤᱧ ᱠᱚᱫᱚ ᱦᱩᱰᱤᱧ ᱞᱮᱠᱟ, ᱠᱩᱲᱤ ᱜᱤᱫᱽᱨᱟᱹ ᱠᱚᱫᱚ ᱠᱩᱲᱤ ᱜᱤᱫᱽᱨᱟᱹ ᱞᱮᱠᱟ, ᱟᱨ ᱠᱚᱲᱟ ᱜᱤᱫᱽᱨᱟᱹ ᱠᱚᱫᱚ ᱠᱚᱲᱟ ᱜᱤᱫᱽᱨᱟᱹ ᱞᱮᱠᱟ ᱡᱚᱦᱟᱨ ᱦᱩᱭ ᱟᱠᱚᱣᱟ᱾ ᱯᱮᱲᱟ ᱠᱚ ᱦᱮᱡ ᱞᱮᱱᱠᱷᱟᱱ ᱞᱚᱴᱟ ᱫᱟᱜ ᱚᱰᱚᱠ ᱮᱢᱟᱱ ᱠᱚ ᱪᱮᱫᱚᱜ ᱡᱤᱱᱤᱥ ᱠᱟᱱᱟ᱾ ᱟᱨ ᱱᱚᱣᱟ ᱪᱮᱫᱚᱜ ᱞᱟᱹᱜᱤᱫ ᱫᱚ ᱢᱟᱪᱮᱫ ᱫᱚ ᱵᱟᱵᱚ ᱫᱚᱨᱠᱟᱨᱚᱜᱼᱟ᱾ ᱚᱲᱟᱜ ᱨᱤᱱ ᱜᱚᱜᱚ ᱦᱚᱲ ᱠᱚᱜᱮ ᱠᱚ ᱪᱮᱫ ᱟᱵᱚᱱᱟ᱾ ᱛᱚᱣᱟ ᱫᱟᱠᱟ ᱨᱟᱹᱯᱩᱫᱚᱜ ᱢᱟᱲᱟᱝ ᱠᱷᱚᱱ ᱟᱵᱚ ᱫᱚ ᱨᱚᱲ ᱵᱚᱱ ᱮᱦᱚᱵᱟ᱾ ᱱᱚᱣᱟ ᱯᱩᱭᱞᱩ ᱨᱚᱲ ᱫᱚ ᱜᱚ ᱴᱷᱮᱱ ᱠᱷᱚᱱ ᱜᱮᱵᱚᱱ ᱪᱮᱫᱚᱜᱼᱟ᱾ ᱟᱨ ᱚᱱᱟ ᱦᱤᱥᱟᱹᱵ ᱛᱮ ᱯᱩᱭᱞᱩ ᱨᱚᱲ ᱵᱷᱟᱥᱟ ᱜᱮ ᱟᱭᱳ ᱟᱲᱟᱝ, ᱫᱤᱠᱩ ᱛᱮ ᱡᱟᱦᱟᱸ ᱠᱤ ᱢᱟᱛᱨᱤ ᱵᱷᱟᱥᱟ ᱠᱚ ᱢᱮᱛᱟᱜᱟᱜ ᱠᱟᱱᱟ, ᱟᱨ ᱢᱟᱫᱟᱨ ᱴᱚᱝ ᱵᱚ ᱢᱮᱛᱟᱜ ᱠᱟᱱᱟ, ᱡᱟᱦᱟᱸ ᱠᱤ ᱟᱵᱚ ᱯᱷᱟᱥᱴ ᱞᱮᱝᱜᱩᱭᱮᱡᱽ ᱢᱮᱱᱛᱮ ᱵᱚ ᱵᱟᱲᱟᱭᱟ᱾ ᱥᱟᱶᱛᱟ ᱨᱮ ᱧᱮᱞᱚᱜ ᱠᱟᱱᱟ, ᱡᱟᱦᱟᱸ ᱚᱲᱟᱜ ᱨᱮᱱ ᱜᱤᱫᱽᱨᱟᱹ ᱫᱤᱠᱩ ᱨᱚᱲ ᱜᱮᱠᱚ ᱥᱮᱬᱟ ᱠᱟᱜᱼᱟ, ᱩᱱᱠᱩ ᱚᱲᱟᱜ ᱨᱮᱱ ᱛᱤᱨᱞᱟᱹ ᱦᱚᱯᱚᱱ ᱦᱚᱸ ᱫᱤᱠᱩ ᱨᱚᱲ ᱛᱮᱜᱮ ᱠᱚ ᱨᱚᱲᱟ᱾ ᱚᱱᱟ ᱚᱲᱟᱜ ᱨᱤᱱ ᱦᱟᱲᱟᱢ ᱵᱩᱲᱦᱤ ᱠᱚᱦᱚᱸ ᱩᱱᱤ ᱪᱮᱫᱚᱜ ᱜᱤᱫᱽᱨᱟᱹ ᱥᱟᱞᱟᱜ ᱜᱮ ᱫᱤᱠᱩ ᱞᱮᱠᱟ ᱠᱚ ᱨᱚᱲᱟ᱾ ᱟᱯᱮ ᱦᱚᱸᱯᱮ ᱵᱟᱲᱟᱭ ᱜᱮᱭᱟ ᱡᱮ ᱱᱚᱝᱠᱟ ᱦᱩᱭᱩᱜ ᱜᱮᱭᱟ ᱢᱮᱱᱛᱮ, ᱵᱟᱲᱟᱭ ᱜᱮᱭᱟ ᱵᱚᱱ ᱥᱟᱱᱟᱢ ᱠᱚᱜᱮ ᱡᱮ ᱡᱟᱦᱟᱸ ᱛᱤᱱᱨᱮ ᱡᱟᱦᱟᱸᱭ ᱜᱤᱫᱽᱨᱟᱹ ᱡᱩᱫᱤ ᱫᱤᱠᱩ ᱛᱮᱜᱮ ᱨᱚᱲ ᱠᱟᱱᱟᱭ, ᱚᱱᱟ ᱚᱲᱟᱜ ᱨᱮ ᱩᱱᱤ ᱵᱩᱰᱷᱤ ᱟᱭᱳ ᱡᱩᱫᱤ ᱵᱟᱭ ᱵᱟᱲᱟᱭ ᱨᱮᱦᱚᱸ ᱟᱫᱚ ᱨᱚᱨᱚᱲ ᱞᱟᱹᱜᱤᱫ ᱮ ᱩᱱᱤ ᱟᱡ ᱥᱟᱞᱟᱜ ᱮ ᱫᱷᱩᱨᱟᱹᱣ ᱠᱚᱜᱼᱟ, ᱢᱟᱱᱮ ᱠᱟᱱ ᱜᱮ ᱵᱟᱭ ᱧᱟᱢ ᱜᱮᱭᱟ᱾ ᱚᱱᱟ ᱢᱟᱵᱚᱱ ᱫᱤᱥᱟᱹ ᱜᱮᱭᱟ᱾ ᱪᱮᱫᱟᱜ ᱥᱮ ᱢᱤᱫᱴᱟᱝ ᱜᱤᱫᱽᱨᱟᱹ ᱡᱟᱦᱟᱸ ᱟᱹᱛᱩ ᱨᱮᱜᱮ ᱜᱟᱛᱟᱠ ᱨᱮ ᱦᱟᱨᱟᱜ ᱟᱭ, ᱚᱱᱟ ᱵᱷᱤᱛᱤᱨ ᱨᱮ ᱚᱱᱟ ᱯᱷᱚᱨᱚᱠ ᱧᱮᱞ ᱧᱟᱢᱚᱜᱼᱟ᱾ ᱟᱨ ᱡᱟᱦᱟᱸ ᱞᱮᱠᱟ ᱯᱩᱭᱞᱩ ᱢᱟᱪᱮᱫ ᱫᱚᱭ ᱦᱩᱭᱩᱜ ᱠᱟᱱᱟ ᱟᱡ ᱟᱭᱳ, ᱚᱱᱟᱛᱮ ᱚᱠᱟ ᱨᱤᱱᱤᱡ ᱟᱡ ᱟᱭᱳ ᱠᱟᱱᱟᱭ, ᱢᱟᱱᱮ ᱱᱚᱰᱮ ᱞᱟᱹᱭ ᱜᱟᱱᱚᱜᱼᱟ, ᱡᱩᱫᱤ ᱟᱡ ᱟᱭᱳ ᱡᱩᱫᱤ ᱳᱰᱤᱥᱟ ᱨᱤᱱᱤᱡ ᱮ ᱦᱩᱭᱩᱜᱼᱟ, ᱛᱟᱦᱞᱮ ᱜᱤᱫᱽᱨᱟᱹ ᱫᱚ ᱚᱱᱠᱟ ᱳᱰᱤᱭᱟ ᱳᱰᱤᱭᱟ ᱞᱮᱠᱟ ᱠᱟᱛᱷᱟ ᱜᱮ ᱨᱚᱲᱟᱭ᱾ ᱡᱩᱫᱤ ᱩᱱᱤ ᱵᱤᱦᱟᱨ ᱨᱤᱱᱤᱡ ᱵᱟᱝᱠᱷᱟᱱ ᱡᱷᱟᱲᱠᱷᱚᱸᱰ ᱨᱤᱱᱤᱡ ᱮ ᱦᱩᱭᱩᱜᱼᱟ, ᱛᱟᱦᱞᱮ ᱠᱷᱟᱱ ᱦᱤᱱᱫᱤ ᱦᱤᱱᱫᱤ ᱜᱮ ᱨᱚᱲᱟᱭ᱾ ᱡᱩᱫᱤ ᱵᱟᱝᱞᱟ ᱨᱤᱱᱤᱡ ᱮ ᱦᱩᱭᱩᱜᱼᱟ, ᱮᱱᱠᱷᱟᱱ ᱵᱮᱝᱜᱚᱞ ᱵᱮᱝᱜᱚᱞ ᱫᱷᱟᱨᱟ ᱜᱮ ᱨᱚᱲᱟᱭ᱾ ᱪᱮᱫᱟᱜ ᱥᱮ ᱟᱭᱳ ᱟᱲᱟᱝ ᱠᱟᱱᱟ᱾ ᱱᱚᱣᱟ ᱫᱚ ᱟᱵᱚ ᱡᱚᱛᱚ ᱦᱚᱲ ᱜᱮᱵᱚᱱ ᱵᱟᱲᱟᱭᱟ ᱡᱮ ᱩᱠᱤ ᱠᱚᱨᱮ ᱠᱷᱚᱱ ᱮᱦᱚᱵ, ᱢᱟᱱᱮ ᱟᱵᱚ ᱱᱚᱰᱮ ᱵᱷᱩᱵᱤᱥᱥᱚ ᱢᱟᱲᱟᱝ ᱨᱮ ᱡᱟᱦᱟᱸ ᱛᱤᱱᱟᱹᱜ ᱜᱮ ᱜᱤᱫᱽᱨᱟᱹ ᱠᱚᱠᱚ ᱦᱩᱭᱩᱜ ᱛᱟᱵᱚᱱᱟ, ᱩᱱᱠᱩ ᱫᱚ ᱢᱟᱲᱟᱝ ᱠᱷᱚᱱ ᱜᱮ ᱚᱱᱟ ᱟᱲᱟᱝ ᱥᱟᱞᱟᱜ ᱠᱚ ᱯᱚᱦᱚᱴᱚᱜᱼᱟ᱾ ᱡᱮᱢᱚᱱ ᱱᱚᱰᱮ ᱞᱟᱹᱭ ᱜᱟᱱᱚᱜᱼᱟ, ᱳᱰᱤᱥᱟ ᱨᱤᱱᱤᱡ ᱫᱚ ᱚᱱᱛᱮᱱᱟᱜ, ᱡᱷᱟᱲᱠᱷᱚᱸᱰ ᱨᱤᱱᱤᱡ ᱠᱷᱟᱱ ᱫᱚ ᱡᱷᱟᱲᱠᱷᱚᱸᱰ ᱥᱮᱫᱟᱜ, ᱱᱮᱯᱟᱞ ᱨᱤᱱᱤᱡ ᱠᱷᱟᱱ ᱫᱚ ᱱᱮᱯᱟᱞ ᱥᱮᱫᱟᱜ ᱨᱚᱲ ᱟᱠᱚ ᱠᱚ ᱥᱮᱬᱟᱭᱟ᱾ ᱜᱤᱫᱽᱨᱟᱹ ᱴᱷᱮᱱ ᱠᱷᱚᱱ ᱫᱚ ᱵᱮᱥᱤ ᱟᱵᱚ ᱚᱱᱟ ᱟᱲᱟᱝ ᱜᱮᱵᱚᱱ ᱟᱸᱡᱚᱢᱟ᱾ ᱡᱩᱫᱤ ᱜᱤᱫᱽᱨᱟᱹ ᱦᱚᱲ ᱛᱮ ᱵᱟᱭ ᱨᱚᱲ ᱠᱟᱱᱟ, ᱮᱱᱠᱷᱟᱱ ᱟᱡ ᱟᱭᱳ ᱜᱮ ᱵᱟᱭ ᱨᱚᱲ ᱠᱟᱱᱟ ᱢᱮᱱᱛᱮ ᱟᱵᱚ ᱵᱚᱱ ᱥᱟᱵᱟ᱾ ᱟᱨ ᱩᱱᱤ ᱜᱤᱫᱽᱨᱟᱹᱭᱤᱡ ᱡᱟᱦᱟᱸᱭ ᱵᱩᱰᱷᱤ ᱟᱭᱳ ᱢᱮᱱᱟᱭᱟ, ᱩᱱᱤ ᱦᱚᱸ ᱵᱮᱪᱟᱨᱟ ᱛᱤᱥ ᱨᱮ ᱫᱤᱠᱩ ᱨᱚᱲ ᱵᱟᱭ ᱨᱚᱲ ᱠᱟᱜ ᱠᱟᱱ ᱨᱮᱦᱚᱸ ᱡᱳᱨ ᱡᱩᱵᱩᱨ ᱫᱤᱠᱩ ᱛᱮ ᱨᱚᱲ ᱡᱚᱝ ᱠᱟᱱᱟᱭ᱾ ᱟᱨ ᱩᱱᱠᱩᱣᱟᱜ ᱠᱟᱛᱷᱟ ᱠᱚ ᱟᱵᱚ ᱱᱚᱰᱮ ᱦᱚᱭᱛᱚ ᱵᱚᱱ ᱵᱩᱡᱷᱟᱹᱣ ᱫᱟᱲᱮᱭᱟᱜ ᱠᱟᱱᱟ᱾ ᱪᱟᱞᱟᱜ ᱢᱟᱲᱟᱝ ᱨᱮ ᱫᱚ ᱡᱟᱦᱟᱸ ᱟᱲᱟᱝ ᱠᱚ ᱥᱮᱬᱟᱭᱟ, ᱡᱟᱦᱟᱸ ᱯᱟᱹᱨᱥᱤ ᱠᱚ ᱥᱮᱬᱟᱭᱟ, ᱚᱱᱟ ᱫᱚ ᱜᱚᱜᱚ ᱟᱲᱟᱝ ᱜᱮ ᱦᱩᱭᱩᱜᱼᱟ᱾ ᱟᱨ ᱚᱱᱟ ᱠᱷᱟᱹᱛᱤᱨ ᱛᱮᱫᱚ ᱚᱲᱟᱜ ᱨᱤᱱ ᱜᱚᱜᱚ ᱦᱚᱲ ᱠᱚᱜᱮ ᱠᱩᱨᱩᱢᱩᱴᱩ ᱦᱩᱭ ᱟᱠᱚᱣᱟ᱾ ᱜᱤᱫᱽᱨᱟᱹ ᱠᱚᱣᱟᱜ ᱯᱩᱨᱟᱹ ᱫᱟᱭᱵᱷᱟᱨ ᱜᱚ ᱠᱚᱣᱟᱜ ᱛᱤ ᱨᱮ ᱛᱟᱦᱮᱱᱟ᱾ ᱚᱠᱚᱭ ᱫᱚ ᱚᱠᱟ ᱞᱮᱠᱟ ᱵᱚ ᱥᱮᱬᱟ ᱟᱭᱟ, ᱚᱱᱟ ᱦᱚᱸ ᱮᱦᱚᱵ ᱟᱨ ᱵᱟᱨ ᱵᱟᱨ ᱜᱚᱜᱚ ᱠᱚᱜᱮ ᱠᱚ ᱞᱟᱹᱭ ᱡᱟᱣᱨ ᱠᱟᱱᱟ᱾ ᱚᱠᱚᱭ ᱢᱟᱢᱚ, ᱚᱠᱚᱭ ᱠᱩᱢᱟᱹᱝ, ᱚᱠᱚᱭ ᱦᱚᱯᱚᱱ ᱵᱟ, ᱚᱠᱚᱭ ᱠᱟᱠᱟ, ᱚᱠᱚᱭ ᱦᱚᱯᱚᱱ ᱟᱭᱳ, ᱚᱠᱚᱭ ᱫᱚ ᱠᱟᱹᱠᱤ, ᱟᱨ ᱱᱚᱣᱟ ᱞᱮᱠᱟᱛᱮ ᱵᱷᱮᱜᱟᱨ, ᱚᱱᱟ ᱠᱚᱠᱚ ᱞᱟᱹᱭ ᱥᱮᱬᱟ ᱟᱵᱚᱱᱟ᱾ ᱡᱟᱦᱟᱸ ᱜᱷᱟᱨᱚᱸᱡᱽ ᱨᱮ ᱛᱤᱨᱞᱟᱹ ᱠᱚ ᱢᱟᱨᱟᱝ ᱵᱟ ᱫᱚ ᱡᱮᱴᱷᱩ, ᱦᱚᱯᱚᱱ ᱵᱟ ᱫᱚ ᱠᱟᱠᱩ, ᱟᱝᱠᱮᱞ ᱮᱢᱟᱱ ᱠᱚ ᱞᱟᱹᱭ ᱟᱠᱚ ᱠᱟᱱᱟ, ᱩᱱᱠᱩ ᱨᱤᱱ ᱜᱤᱫᱽᱨᱟᱹ ᱫᱚ ᱚᱱᱠᱟ ᱜᱮᱠᱚ ᱪᱮᱫᱟ ᱟᱨ ᱡᱤᱭᱚᱱ ᱵᱷᱳᱨ ᱱᱚᱣᱟ ᱨᱚᱲ ᱫᱚ ᱟᱠᱚ ᱴᱷᱮᱱ ᱠᱷᱚᱱ ᱫᱚ ᱵᱟᱝ ᱥᱮᱬᱟᱜᱼᱟ᱾ ᱪᱮᱫᱟᱜ ᱥᱮ ᱱᱚᱜᱼᱚᱭ ᱵᱚᱱ ᱧᱮᱞ ᱟᱠᱟᱫᱼᱟ, ᱡᱟᱦᱟᱸ ᱛᱤᱱ ᱨᱮᱜᱮ ᱢᱤᱫᱴᱟᱝ ᱜᱤᱫᱽᱨᱟᱹ ᱢᱤᱫᱴᱟᱝ ᱥᱟᱹᱜᱟᱹᱭ ᱡᱩᱫᱤ ᱵᱚᱱ ᱞᱟᱹᱭ ᱟᱭᱟ, ᱦᱟᱯᱮᱱ ᱫᱤᱱ ᱨᱮ ᱩᱱᱤ ᱫᱚ ᱟᱫᱚ ᱚᱱᱟ ᱥᱟᱹᱜᱟᱹᱭ ᱠᱷᱚᱱ ᱫᱚ ᱵᱟᱭ ᱵᱷᱮᱜᱟᱨᱟ᱾ ᱛᱤᱨᱞᱟᱹ ᱦᱚᱯᱚᱱ ᱜᱮ ᱞᱟᱭᱼᱞᱟᱠᱪᱟᱨ, ᱟᱪᱟᱨ ᱵᱮᱵᱷᱟᱨ, ᱫᱷᱚᱨᱚᱢ ᱠᱚᱨᱚᱢ ᱠᱚ ᱴᱤᱠᱟᱹᱣ ᱫᱚᱦᱚ ᱟᱠᱟᱫᱼᱟ᱾ ᱢᱤᱫ ᱠᱟᱛᱷᱟ ᱛᱮ ᱢᱮᱱ ᱞᱮᱠᱷᱟᱱ, ᱛᱤᱨᱞᱟᱹ ᱦᱚᱯᱚᱱ ᱵᱮᱜᱚᱨ ᱠᱚᱲᱟ ᱦᱚᱯᱚᱱ ᱫᱚ ᱛᱟᱲᱟᱢ ᱯᱤᱪᱷᱤ ᱠᱚ ᱦᱟᱨᱟᱜᱚᱜᱼᱟ, ᱥᱮ ᱛᱤᱨᱞᱟᱹ ᱦᱚᱯᱚᱱᱟᱜ ᱜᱚᱲᱚ ᱫᱚ ᱡᱟᱦᱟᱸᱭ ᱠᱚᱲᱟ ᱠᱚ ᱥᱟᱠᱥᱮᱥ ᱡᱤᱭᱚᱱ ᱨᱮᱠᱚ ᱠᱷᱟᱸᱰᱟᱣ ᱮᱫᱟ, ᱚᱱᱟ ᱛᱟᱭᱚᱢ ᱨᱮ ᱢᱤᱫ ᱛᱤᱨᱞᱟᱹ ᱦᱚᱯᱚᱱᱟᱜ ᱜᱚᱲᱚ ᱫᱚ ᱛᱟᱦᱮᱸ ᱠᱚᱜ ᱜᱮᱭᱟ᱾ ᱟᱵᱚ ᱥᱚᱢᱟᱡᱽ ᱨᱮ ᱧᱮᱞᱚᱜᱚᱜᱼᱟ, ᱠᱩᱲᱤ ᱠᱚᱲᱟ ᱵᱷᱤᱛᱤᱨ ᱨᱮ ᱦᱟᱱᱮ ᱮᱱᱟᱝ ᱠᱷᱚᱱ ᱜᱮ ᱛᱤᱱᱟᱹᱜ ᱜᱟᱱ ᱠᱟᱹᱢᱤ ᱠᱚᱫᱚ ᱵᱷᱮᱜᱟᱨ ᱜᱮᱭᱟ᱾ ᱡᱮᱢᱚᱱ ᱱᱟᱦᱮᱞ ᱥᱟᱵ, ᱥᱤᱭᱳᱜ, ᱥᱟᱹᱲᱤᱢ ᱫᱟᱞᱚᱵ, ᱢᱟᱲᱟ ᱵᱟᱭ ᱞᱮᱠᱟᱱᱟᱜ ᱠᱟᱹᱢᱤ ᱠᱚᱫᱚ ᱠᱩᱲᱤ ᱦᱚᱯᱚᱱ ᱫᱚ ᱵᱟᱠᱚ ᱜᱟᱱᱚᱜᱼᱟ᱾ ᱦᱩᱭ ᱫᱟᱲᱮᱭᱟᱜᱼᱟ ᱯᱮᱨᱮᱡ ᱦᱚᱲᱢᱚ ᱟᱨ ᱞᱟᱹᱵᱤᱫ ᱢᱚᱱᱮ ᱛᱟᱦᱮᱱ ᱠᱷᱟᱹᱛᱤᱨ ᱱᱚᱝᱠᱟᱱ ᱦᱟᱢᱟᱞ ᱠᱟᱹᱢᱤ ᱠᱷᱚᱱ ᱫᱚᱠᱚ ᱥᱟᱦᱟ ᱠᱟᱠᱚᱣᱟ᱾ ᱛᱚᱵᱮ ᱟᱹᱱ ᱟᱹᱱᱟᱹᱨᱤ ᱛᱟᱞᱟᱨᱮ ᱢᱟᱹᱱ ᱦᱚᱸᱠᱚ ᱧᱟᱢ ᱜᱮᱭᱟ᱾ ᱮᱴᱟᱜ ᱥᱚᱢᱟᱡᱽ ᱠᱷᱚᱱ ᱫᱚ ᱟᱵᱚᱣᱟᱜ ᱥᱚᱢᱟᱡᱽ ᱨᱮᱜᱮ ᱠᱩᱲᱤ ᱦᱚᱯᱚᱱᱟᱜ ᱢᱟᱹᱱ ᱫᱚ ᱵᱟᱹᱲᱛᱤ ᱜᱮᱭᱟ᱾ ᱵᱤᱥᱮᱥ ᱠᱟᱭᱛᱮ ᱡᱮᱢᱚᱱ ᱢᱤᱫ ᱛᱤᱨᱞᱟᱹ ᱦᱚᱯᱚᱱ ᱟᱡᱤᱡ ᱦᱚᱯᱚᱱ ᱮᱨᱟ ᱡᱚᱠᱷᱚᱱᱮ ᱡᱟᱶᱟᱭᱮᱱᱟ, ᱩᱱ ᱡᱚᱠᱷᱟ ᱩᱱᱤ ᱟᱡ ᱟᱭᱳ ᱥᱟᱶᱛᱮ ᱵᱟᱵᱟᱭᱳ ᱟᱨ ᱢᱟᱢᱚᱭᱳ ᱦᱚᱸ ᱠᱷᱟᱱᱰᱟ ᱞᱩᱜᱽᱲᱤ ᱠᱚ ᱮᱢᱟ ᱠᱚ ᱠᱟᱱᱟ ᱢᱟᱹᱱ ᱥᱟᱶᱛᱮ᱾ ᱱᱚᱣᱟ ᱟᱵᱚ ᱵᱚ ᱵᱟᱲᱟᱭᱟ, ᱱᱚᱣᱟ ᱠᱟᱹᱴᱤᱡ ᱵᱟᱹᱲᱛᱤ ᱫᱷᱟᱨᱟ ᱞᱟᱹᱭ ᱜᱟᱱᱚᱜᱼᱟ᱾ ᱪᱮᱫᱟᱜ ᱥᱮ ᱱᱚᱜᱼᱚᱭ ᱡᱮ ᱟᱵᱚ ᱥᱟᱶᱛᱟ ᱨᱮ, ᱟᱵᱚ ᱥᱟᱶᱛᱟ ᱪᱮᱫᱟᱜ ᱫᱤᱠᱩ ᱥᱟᱶᱛᱟ ᱠᱷᱚᱱ ᱵᱷᱮᱜᱟᱨ ᱜᱮᱭᱟ? ᱪᱮᱫᱟᱜ ᱥᱮ ᱟᱵᱚ ᱥᱟᱶᱛᱟ ᱨᱮᱫᱚ ᱠᱩᱲᱤ ᱦᱚᱯᱚᱱ ᱫᱚ ᱵᱟᱹᱲᱛᱤ ᱠᱟᱛᱮ ᱢᱟᱹᱱ ᱠᱚ ᱮᱢᱟ ᱠᱚᱣᱟ᱾ ᱪᱮᱫᱟᱜ ᱥᱮ ᱡᱩᱫᱤ ᱜᱚ ᱵᱟᱵᱟ ᱢᱮᱱᱚᱜᱚᱜᱼᱟ, ᱛᱟᱦᱞᱮ ᱟᱭᱳ ᱵᱟᱵᱟ ᱵᱚᱱ ᱵᱷᱟᱹᱵᱤᱭᱟ᱾ ᱡᱩᱫᱤ ᱱᱚᱰᱮ ᱵᱟᱵᱟ ᱵᱚᱱ ᱢᱟᱲᱟᱝᱮᱭᱟ, ᱵᱟᱵᱟ ᱟᱭᱳ ᱵᱚᱱ ᱢᱮᱱᱟ, ᱮᱱᱠᱷᱟᱱ ᱫᱚ ᱜᱚᱲᱚᱢ ᱵᱩᱰᱷᱤ ᱵᱚᱱ ᱵᱷᱟᱹᱵᱤᱭᱟ᱾ ᱦᱮᱸ ᱥᱮ ᱵᱟᱝ? ᱟᱯᱮ ᱚᱱᱟ ᱨᱚᱲ ᱵᱤᱰᱟᱹᱣ ᱥᱮ ᱵᱷᱤᱛᱤᱨ ᱨᱮ ᱪᱮᱫ ᱞᱮᱠᱟ ᱮᱴᱟᱜ ᱜᱮ ᱟᱸᱡᱚᱢᱚᱜ ᱠᱟᱱᱟ? ᱡᱩᱫᱤ ᱢᱤᱫᱴᱟᱝ ᱟᱭᱳ ᱦᱚᱲ, ᱢᱤᱫᱴᱟᱝ ᱜᱚ ᱦᱚᱲ ᱟᱭᱳ ᱢᱟᱲᱟᱝ ᱵᱚᱱ ᱞᱟᱹᱭᱟ, ᱮᱱᱠᱷᱟᱱ ᱫᱚ ᱚᱱᱟ ᱜᱚ ᱵᱟᱵᱟ, ᱮᱱᱠᱷᱟᱱ ᱫᱚ ᱚᱱᱟ ᱠᱷᱟᱱ ᱫᱚ ᱴᱷᱤᱠ ᱥᱚᱡᱷᱮ ᱥᱟᱺᱦᱤᱡ ᱵᱩᱡᱷᱟᱹᱜ ᱠᱟᱱᱟ, ᱩᱱᱤ ᱫᱚ ᱟᱭᱳ ᱵᱟᱵᱟ ᱠᱟᱱᱟᱭ᱾ ᱡᱩᱫᱤ ᱚᱸᱰᱮ ᱢᱟᱲᱟᱝ ᱨᱮ ᱵᱟᱵᱟ ᱵᱚᱱ ᱵᱟᱹᱭᱥᱟᱹᱣᱟᱜᱼᱟ, ᱮᱱᱠᱷᱟᱱ ᱫᱚ ᱵᱟᱵᱟ ᱟᱭᱳ ᱠᱟᱱᱟ, ᱩᱱᱤ ᱦᱚᱸ ᱠᱤᱱᱛᱩ ᱜᱚ ᱜᱮ ᱵᱩᱡᱷᱟᱹᱜᱼᱟᱭ᱾ ᱩᱱᱤ ᱫᱚ ᱟᱫᱚ ᱵᱟᱵᱟ ᱢᱟᱲᱟᱝ ᱛᱟᱭᱚᱢ ᱛᱮ ᱟᱭᱳ, ᱚᱱᱟ ᱫᱚ ᱵᱟᱝ ᱵᱩᱡᱷᱟᱹᱜᱼᱟ᱾ ᱟᱨ ᱱᱚᱜᱼᱚᱭ ᱡᱮ ᱡᱟᱦᱟᱸ ᱵᱟᱯᱞᱟ ᱨᱮᱱᱟᱜ ᱠᱟᱛᱷᱟ ᱞᱟᱹᱭ ᱮᱱᱟ, ᱦᱮᱲᱮ ᱞᱩᱜᱽᱲᱤ ᱦᱩᱭᱮᱱ ᱠᱤ ᱠᱷᱟᱱᱰᱟ ᱞᱩᱜᱽᱲᱤ ᱦᱩᱭᱮᱱ, ᱱᱩᱠᱩ ᱢᱟᱱᱮ ᱛᱤᱨᱞᱟᱹ ᱦᱚᱯᱚᱱ ᱠᱚᱜᱮ ᱜᱷᱟᱨᱚᱸᱡᱽ ᱨᱮᱠᱚ ᱧᱟᱢᱟ᱾ ᱚᱱᱟ ᱥᱟᱶᱛᱮ ᱦᱚᱯᱚᱱ ᱠᱚᱣᱟᱜ ᱦᱚᱸ ᱛᱟᱦᱮᱱᱟ᱾ ᱢᱟᱱᱮ ᱠᱩᱲᱤ ᱦᱚᱯᱚᱱ ᱟᱨ ᱵᱟᱝ ᱛᱤᱨᱞᱟᱹ ᱦᱚᱯᱚᱱᱟᱜ ᱴᱷᱟᱶ ᱟᱵᱚ ᱥᱟᱶᱛᱟ ᱨᱮ ᱛᱤᱱᱟᱹᱜ ᱵᱷᱟᱹᱜᱤ ᱡᱟᱭᱜᱟ ᱨᱮ ᱢᱮᱱᱟᱜᱼᱟ, ᱱᱚᱣᱟ ᱟᱵᱚ ᱢᱟᱱᱟᱣ ᱛᱮ ᱦᱩᱭ ᱟᱵᱚᱱᱟ᱾ ᱵᱷᱟᱨᱚᱛ ᱫᱤᱥᱚᱢ ᱨᱮ ᱛᱤᱨᱞᱟᱹ ᱠᱚᱣᱟᱜ ᱥᱮᱪᱮᱫ ᱦᱟᱨ ᱫᱚ ᱟᱹᱰᱤ ᱜᱮ ᱠᱚᱢᱟ᱾ ᱠᱷᱟᱹᱞᱤ ᱱᱚᱣᱟ ᱥᱟᱱᱛᱟᱲ ᱥᱟᱶᱛᱟ ᱫᱚ ᱵᱟᱝᱟ, ᱮᱴᱟᱜ ᱥᱟᱶᱛᱟ ᱨᱮᱦᱚᱸ ᱟᱵᱚ ᱵᱚᱱ ᱧᱮᱞ ᱟᱠᱟᱫ, ᱛᱤᱨᱞᱟᱹ ᱠᱚᱣᱟᱜ ᱡᱟᱦᱟᱸ ᱥᱮᱪᱮᱫ, ᱚᱱᱟ ᱫᱚ ᱠᱚᱢ ᱜᱮᱭᱟ᱾ ᱟᱨ ᱚᱱᱟ ᱠᱚ ᱢᱩᱫᱽᱨᱮ ᱧᱮᱞᱚᱜᱚᱜᱼᱟ, ᱟᱹᱫᱤᱵᱟᱹᱥᱤ ᱛᱤᱨᱞᱟᱹ ᱦᱚᱯᱚᱱᱟᱜ ᱥᱮᱪᱮᱫ ᱫᱚ ᱟᱨᱦᱚᱸ ᱟᱹᱰᱤ ᱜᱮ ᱠᱚᱢᱟ᱾ ᱢᱟᱱᱮ ᱵᱟᱝ ᱞᱮᱠᱟᱜᱮ, ᱚᱠᱟᱨᱮ ᱧᱮᱞ ᱟᱠᱟᱱᱟ ᱱᱤᱛᱚᱜ ᱯᱟᱨᱥᱮᱱᱴᱮᱡᱽ ᱨᱮ ᱠᱷᱩᱵ ᱜᱮ ᱠᱚ ᱠᱚᱢᱟ᱾ ᱚᱱᱟᱛᱮ ᱢᱤᱫ ᱛᱤᱨᱞᱟᱹ ᱵᱟᱭ ᱴᱷᱤᱠᱟᱹ ᱫᱟᱲᱮᱭᱟᱜᱼᱟ ᱟᱡᱟᱜ ᱜᱷᱟᱨᱚᱸᱡᱽ ᱨᱮ ᱟᱨ ᱵᱟᱝ ᱥᱟᱶᱛᱟ ᱨᱮ ᱛᱤᱱᱟᱹᱜ ᱮᱱᱮᱢ ᱛᱟᱦᱮᱸ ᱠᱟᱱ ᱛᱟᱭᱟ᱾ ᱱᱚᱰᱮ ᱢᱤᱫᱴᱟᱝ ᱠᱚᱥᱪᱮᱱ ᱡᱮ ᱤᱧ ᱦᱚᱸ ᱢᱟᱱᱮ ᱱᱤᱡᱮ ᱫᱚ ᱟᱵᱚ ᱦᱚᱸ ᱵᱟᱵᱚᱱ ᱵᱟᱲᱟᱭᱟ ᱟᱵᱚᱣᱟᱜ ᱚᱫᱷᱤᱠᱟᱨ ᱠᱟᱱᱟ᱾ ᱟᱫᱚ ᱱᱚᱣᱟ ᱚᱫᱷᱤᱠᱟᱨ ᱠᱚ ᱵᱟᱲᱟᱭ ᱠᱷᱟᱹᱛᱤᱨ ᱛᱮᱜᱮ ᱤᱧ ᱫᱚ ᱱᱤᱛᱚᱜ ᱟᱯᱮ ᱞᱮᱠᱟ ᱢᱤᱫᱴᱟᱝ ᱥᱴᱩᱰᱮᱱᱴ ᱠᱟᱱ ᱜᱤᱭᱟᱹᱧ᱾ ᱤᱧ ᱫᱚ ᱵᱷᱩᱵᱽᱱᱮᱥᱚᱨ ᱞᱚ ᱠᱚᱞᱮᱡᱽ ᱨᱤᱧ ᱯᱟᱲᱦᱟᱜ ᱠᱟᱱ ᱛᱟᱵᱚᱱᱟ, LLB᱾ ᱱᱤᱭᱟᱹ ᱫᱚ ᱢᱩᱪᱟᱹᱫ ᱥᱮᱨᱢᱟ ᱠᱟᱱᱟ ᱟᱨ ᱱᱟᱦᱟᱜ ᱤᱧ ᱯᱟᱥ ᱟᱣᱩᱴᱚᱜ ᱛᱟᱵᱚᱱᱟ᱾ ᱟᱨ ᱟᱯᱮ ᱠᱚᱴᱷᱮᱱ ᱦᱚᱸ ᱟᱨᱫᱟᱥ ᱛᱟᱦᱮᱱ ᱠᱟᱱᱟ, ᱱᱚᱜᱼᱚᱭ ᱡᱮ ᱱᱩᱱᱟᱹᱜ ᱜᱟᱱ ᱟᱵᱚᱣᱟᱜ ᱥᱮᱪᱮᱫ ᱨᱮᱱᱟᱜ ᱫᱟᱣ ᱚᱲᱟᱜ ᱨᱮᱫᱚ ᱛᱤᱥ ᱦᱚᱸ ᱵᱟᱠᱚ ᱢᱟᱱᱟ ᱵᱚᱱᱟ᱾ ᱟᱵᱚ ᱡᱩᱫᱤ ᱱᱟᱯᱟᱭ ᱥᱟᱺᱦᱤᱡ ᱚᱲᱟᱜ ᱨᱮᱱᱟᱜ ᱥᱟᱱᱟᱢ ᱠᱟᱹᱢᱤ ᱠᱚ ᱢᱩᱫᱽᱨᱮ ᱟᱵᱚᱣᱟᱜ ᱡᱩᱫᱤ ᱱᱚᱝᱠᱟᱱᱟᱜ ᱵᱷᱟᱹᱜᱤ ᱩᱭᱦᱟᱹᱨ ᱵᱚᱱ ᱥᱚᱫᱚᱨᱟ, ᱚᱲᱟᱜ ᱨᱮᱱᱟᱜ ᱠᱟᱹᱢᱤ ᱠᱷᱚᱱ ᱫᱚ ᱪᱮᱫᱟᱜ ᱵᱚᱱ ᱥᱟᱦᱟᱜᱼᱟ? ᱚᱲᱟᱜ ᱨᱮ ᱵᱚᱱ ᱞᱟᱹᱭ ᱟᱠᱚᱣᱟ, ᱱᱚᱜᱼᱚᱭ ᱱᱚᱝᱠᱟ ᱡᱩᱫᱤ ᱟᱨᱦᱚᱸ ᱵᱷᱟᱹᱜᱤ ᱴᱷᱤᱠ ᱪᱮᱛᱟᱱ ᱥᱮᱫ ᱥᱮᱪᱮᱫᱚᱜ ᱨᱮᱱᱟᱜ ᱛᱟᱦᱮᱱ ᱛᱟᱵᱚᱱᱟ, ᱛᱟᱦᱞᱮ ᱚᱵᱚᱥᱥᱳᱭ ᱟᱵᱚᱨᱮᱱ ᱚᱲᱟᱜ ᱨᱮᱱ ᱡᱟᱦᱟᱸ ᱛᱤᱱᱟᱹᱜ ᱜᱮ ᱜᱚ ᱵᱟᱵᱟ ᱠᱚᱠᱚ ᱛᱟᱦᱮᱱᱟ, ᱩᱱᱠᱩ ᱟᱵᱚ ᱠᱚ ᱜᱚᱲᱚ ᱠᱚ ᱮᱢᱟ ᱵᱚᱱᱟ᱾ ᱟᱨ ᱱᱚᱰᱮ ᱡᱟᱦᱟᱸ ᱛᱤᱱᱟᱹᱜ ᱜᱮ ᱟᱯᱮ ᱜᱤᱫᱽᱨᱟᱹ ᱠᱚᱯᱮ ᱦᱮᱡ ᱟᱠᱟᱱᱟ, ᱟᱭᱳ ᱦᱚᱲ ᱠᱚᱯᱮ ᱦᱮᱡ ᱟᱠᱟᱱᱟ, ᱵᱟᱵᱟ ᱦᱚᱲ ᱠᱚᱯᱮ ᱦᱮᱡ ᱟᱠᱟᱱᱟ, ᱥᱟᱱᱟᱢ ᱠᱚᱴᱷᱮᱱ ᱤᱧᱟᱹᱜ ᱱᱚᱣᱟ ᱦᱚᱸ ᱟᱨᱫᱟᱥ ᱛᱟᱦᱮᱱ ᱠᱟᱱᱟ ᱡᱮ ᱡᱟᱦᱟᱸᱭ ᱡᱩᱫᱤ ᱚᱞᱚᱜ ᱥᱟᱱᱟᱭᱮᱫ ᱠᱚᱣᱟ, ᱩᱱᱠᱩ ᱫᱚ ᱟᱞᱚᱯᱮ ᱫᱟᱵᱚᱱ ᱠᱚ ᱛᱟᱵᱚᱱᱟ, ᱵᱚᱨᱚᱝ ᱜᱚᱲᱚ ᱟᱠᱚ ᱯᱮ᱾ ᱮᱱᱠᱷᱟᱱ ᱟᱵᱚ ᱥᱟᱶᱛᱟ ᱨᱮ ᱥᱮᱪᱮᱫ ᱨᱮᱱᱟᱜ ᱡᱟᱦᱟᱸ ᱦᱟᱨ, ᱚᱱᱟ ᱫᱚ ᱟᱹᱰᱤ ᱵᱟᱹᱲᱛᱤᱜᱼᱟ᱾ ᱟᱨ ᱡᱟᱦᱟᱸ ᱞᱮᱠᱟ ᱠᱚ ᱢᱮᱱᱟ, ᱥᱮᱪᱮᱫ ᱨᱮᱱᱟᱜ ᱫᱚ ᱠᱳᱱᱳ ᱵᱚᱭᱚᱥ ᱵᱟᱝ ᱛᱟᱦᱮᱱᱟ᱾ ᱛᱟᱦᱞᱮ ᱞᱚᱜᱚᱱ ᱜᱮ ᱚᱱᱟ ᱥᱮᱱ ᱦᱚᱸ ᱪᱤᱱᱛᱟᱹ ᱵᱷᱟᱵᱽᱱᱟ ᱦᱩᱭᱩᱜᱼᱟ᱾ ᱱᱚᱜᱼᱚᱭ ᱡᱮ ᱱᱚᱰᱮ ᱫᱟᱬᱟ ᱨᱮᱠᱚ ᱦᱮᱡ ᱟᱠᱟᱱᱟ, ᱱᱩᱠᱩ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱟᱵᱚᱱᱟ᱾ ᱚᱱᱟ ᱠᱚ ᱛᱟᱞᱟᱨᱮ ᱛᱤᱱᱟᱹᱜ ᱜᱟᱱ ᱤᱧᱟᱹᱜ ᱦᱚᱸ ᱠᱟᱛᱷᱟᱧ ᱫᱚᱦᱚ ᱠᱮᱭᱟ᱾ ᱱᱤᱛᱚᱜ ᱵᱮᱲᱟ ᱦᱮᱡ ᱟᱠᱟᱱᱟ, ᱛᱤᱨᱞᱟᱹ ᱦᱚᱯᱚᱱ ᱠᱚ ᱥᱚᱢᱟᱡᱽ ᱨᱮ ᱚᱠᱟ ᱴᱷᱟᱶ ᱨᱮ ᱢᱮᱱᱟᱜ ᱠᱚᱣᱟ, ᱚᱱᱟ ᱫᱚ ᱵᱟᱰᱟᱭ ᱞᱟᱹᱠᱛᱤ ᱠᱟᱱᱟ᱾ ᱫᱤᱥᱚᱢ ᱡᱟᱠ ᱦᱚᱲ ᱛᱤᱨᱞᱟᱹ ᱠᱚ ᱥᱮᱪᱮᱫᱚᱜ ᱞᱟᱹᱜᱤᱫ ᱞᱟᱦᱟ ᱥᱮᱱ ᱦᱤᱡᱩᱜ ᱞᱟᱹᱜᱤᱫ ᱠᱚ ᱫᱩ ᱫᱮᱞᱟ ᱟᱠᱚ ᱠᱟᱱᱟ᱾ ᱛᱚᱵᱮ ᱧᱮᱞ ᱞᱮᱠᱷᱟᱱ ᱵᱳᱭᱥᱚᱭᱤᱠ ᱥᱤᱠᱠᱷᱟ ᱫᱨᱤᱥᱴᱤ ᱛᱮᱜᱮ ᱩᱱᱠᱩ ᱫᱚᱠᱚ ᱛᱟᱭᱚᱢᱟ, ᱢᱮᱱᱠᱷᱟᱱ ᱡᱟᱦᱟᱸ ᱱᱳᱭᱛᱤᱠ ᱥᱤᱠᱠᱷᱟ ᱢᱮᱱᱟᱜᱼᱟ, ᱚᱱᱟ ᱥᱤᱠᱠᱷᱟ ᱫᱚ ᱩᱱᱠᱩ ᱠᱚᱴᱷᱮᱱ ᱫᱚ ᱵᱟᱵᱟ ᱦᱚᱲ ᱴᱷᱮᱱ ᱠᱷᱚᱱ ᱫᱚ ᱰᱷᱮᱨ ᱜᱮᱭᱟ ᱟᱨ ᱩᱱᱠᱩ ᱫᱚ ᱱᱚᱣᱟ ᱥᱤᱠᱠᱷᱟ ᱛᱮᱫᱚ ᱠᱚ ᱠᱤᱥᱟᱹᱬ ᱜᱮᱭᱟ᱾ ᱵᱟᱹᱲᱛᱤ ᱨᱮ ᱛᱤᱨᱞᱟᱹ ᱠᱚᱫᱚ ᱵᱟᱠᱚ ᱛᱟᱭᱚᱢᱟ, ᱠᱟᱹᱣᱰᱤ ᱵᱟᱠᱚ ᱟᱨᱡᱟᱣ ᱫᱟᱲᱮᱭᱟᱜ ᱠᱷᱟᱹᱛᱤᱨ ᱟᱹᱰᱤ ᱜᱟᱱ ᱴᱷᱟᱶ ᱨᱮᱜᱮ ᱟᱠᱚᱣᱟᱜ ᱜᱩᱱ ᱫᱚ ᱵᱟᱠᱚ ᱯᱷᱚᱴᱮᱞ ᱨᱟᱠᱟᱵ ᱫᱟᱲᱮᱭᱟᱜᱼᱟ᱾ ᱚᱠᱟ ᱚᱲᱟᱜ ᱨᱮ ᱞᱟᱡ ᱠᱚ ᱞᱟᱫᱮ ᱟᱠᱟᱫᱼᱟ, ᱚᱱᱟ ᱚᱲᱟᱜ ᱨᱮᱱ ᱠᱚᱲᱟ ᱦᱚᱯᱚᱱ ᱠᱷᱚᱱ ᱫᱚ ᱩᱥᱩᱞᱚᱜ ᱞᱟᱹᱜᱤᱫ ᱫᱚ ᱵᱟᱠᱚ ᱨᱤᱠᱟᱹᱭᱟ᱾ ᱟᱵᱚ ᱫᱤᱥᱚᱢ ᱨᱮ ᱯᱷᱩᱨᱜᱟᱹᱞ ᱧᱟᱢ ᱠᱟᱛᱮ ᱱᱩᱱᱟᱹᱜ ᱫᱤᱱ ᱦᱩᱭᱮᱱ ᱨᱮᱦᱚᱸ ᱛᱤᱨᱞᱟᱹ ᱠᱚᱫᱚ ᱯᱷᱩᱨᱜᱟᱹᱞ ᱫᱚ ᱟᱹᱣᱨᱤ ᱠᱚ ᱧᱟᱢᱟ᱾ ᱱᱚᱣᱟ ᱯᱷᱩᱨᱜᱟᱹᱞ ᱧᱟᱢ ᱠᱷᱟᱹᱛᱤᱨ ᱦᱟᱱᱮ ᱮᱱᱟᱝ ᱠᱷᱚᱱ ᱜᱮ ᱚᱲᱟᱜ ᱦᱚᱲ ᱴᱷᱮᱱ ᱠᱷᱚᱱ ᱯᱷᱩᱨᱜᱟᱹᱞ ᱧᱟᱢ ᱠᱷᱟᱹᱛᱤᱨ ᱠᱚ ᱪᱷᱟᱴᱯᱟᱴᱟᱜ ᱠᱟᱱᱟ᱾ ᱢᱤᱫ ᱛᱤᱨᱞᱟᱹ ᱦᱚᱯᱚᱱ ᱦᱩᱰᱤᱧ ᱩᱢᱮᱨ ᱠᱷᱚᱱ ᱵᱟᱵᱟᱣᱟᱜ ᱥᱟᱥᱚᱱ ᱨᱮ ᱛᱟᱦᱮᱱᱟᱭ᱾ ᱠᱟᱹᱴᱤᱡ ᱮ ᱢᱟᱨᱟᱝ ᱮᱱ ᱠᱷᱟᱱ ᱜᱮ ᱫᱟᱫᱟ, ᱚᱱᱟ ᱛᱟᱭᱚᱢ ᱡᱟᱶᱟᱭ ᱠᱟᱛᱮ ᱡᱤᱛᱟᱹ ᱟᱨ ᱡᱤᱛᱟᱹ ᱛᱟᱭᱚᱢ ᱟᱡ ᱨᱮᱱ ᱜᱤᱫᱽᱨᱟᱹ ᱴᱷᱮᱱ ᱠᱷᱚᱱ ᱜᱮ ᱵᱟᱭ ᱨᱟᱲᱟ ᱫᱩᱜ ᱫᱟᱲᱮᱭᱟᱜᱼᱟ᱾ ᱟᱡᱟᱜ ᱠᱟᱛᱷᱟ ᱡᱤᱭᱚᱱ ᱨᱮ ᱡᱟᱦᱟᱸ ᱛᱤᱱᱟᱹᱜ ᱜᱷᱚᱴᱟᱜᱼᱟ, ᱚᱱᱟ ᱡᱟᱦᱟᱸ ᱤᱢᱯᱚᱨᱴᱮᱱᱴ ᱰᱤᱥᱤᱥᱚᱱ ᱠᱚ ᱩᱱᱤ ᱟᱡ ᱟᱡ ᱛᱮ ᱵᱟᱭ ᱦᱟᱛᱟᱣ ᱫᱟᱲᱮᱭᱟᱜᱼᱟ᱾ ᱚᱠᱚᱭᱟᱜ ᱦᱤᱨᱞᱟᱹ ᱨᱮ ᱢᱮᱱᱟᱭᱟ, ᱩᱱᱤ ᱜᱮ ᱰᱤᱥᱤᱥᱚᱱ ᱫᱚᱭ ᱦᱟᱛᱟᱣᱟ᱾ ᱟᱠᱷᱲᱟ ᱨᱮ ᱟᱡᱟᱜ ᱜᱮ ᱵᱤᱪᱟᱹᱨ ᱦᱩᱭᱩᱜ ᱨᱮᱦᱚᱸ ᱟᱡᱟᱜ ᱢᱚᱛ ᱫᱚ ᱵᱟᱝ ᱦᱟᱛᱟᱜᱼᱟ᱾ ᱱᱤᱛᱚᱜ ᱫᱷᱟᱹᱵᱤᱡ ᱦᱚᱸ ᱧᱮᱞᱚᱜᱚᱜ ᱠᱟᱱᱟ, ᱛᱤᱨᱞᱟᱹ ᱠᱚᱫᱚ ᱠᱚ, ᱢᱟᱱᱮ ᱠᱷᱩᱵ ᱮᱠᱴᱟ ᱵᱷᱟᱹᱜᱤ ᱡᱟᱭᱜᱟ ᱨᱮᱫᱚ ᱵᱟᱹᱱᱩᱜ ᱠᱚᱣᱟ᱾ ᱪᱮᱫᱟᱜ ᱥᱮ ᱟᱵᱚᱣᱟᱜ ᱥᱚᱢᱟᱡᱽ ᱨᱮ ᱚᱱᱟ ᱫᱚ ᱵᱟᱝ ᱧᱮᱞᱚᱜᱚᱜᱼᱟ᱾ ᱡᱟᱦᱟᱸ ᱞᱮᱠᱟ ᱫᱤᱠᱩ ᱛᱤᱨᱞᱟᱹ ᱠᱚᱫᱚ ᱱᱤᱛᱚᱜ ᱦᱚᱸ ᱴᱩᱴᱩᱨᱤ ᱟᱹᱣᱨᱤ ᱠᱚ ᱵᱟᱹᱜᱤᱭᱟ, ᱚᱱᱠᱟᱜᱮ ᱟᱵᱚ ᱵᱚᱱ ᱧᱮᱞ ᱟᱠᱟᱫᱼᱟ, ᱱᱩᱠᱩ ᱢᱩᱥᱞᱟᱹ ᱛᱤᱨᱞᱟᱹ ᱠᱚᱦᱚᱸ ᱩᱱᱠᱩ ᱡᱟᱦᱟᱸ ᱵᱩᱨᱠᱷᱟ ᱠᱚ ᱞᱟᱜᱟᱣ ᱠᱟᱜᱼᱟ, ᱚᱱᱟ ᱦᱚᱸ ᱟᱠᱚᱣᱟᱜ ᱢᱮᱱᱟᱜ ᱜᱮᱭᱟ᱾ ᱢᱟᱱᱮ ᱚᱸᱰᱮ ᱠᱷᱚᱱ ᱜᱮ ᱟᱵᱚ ᱥᱟᱵ ᱦᱩᱭᱩᱜ ᱛᱟᱵᱚᱱᱟ ᱡᱮ ᱩᱱᱠᱩ ᱱᱤᱛᱚᱜ ᱦᱚᱸ ᱚᱱᱟ ᱯᱷᱩᱨᱜᱟᱹᱞ ᱨᱮᱱᱟᱜ ᱡᱟᱭᱜᱟ ᱫᱚ ᱟᱹᱣᱨᱤ ᱠᱚ ᱥᱮᱴᱮᱨᱟ᱾ ᱠᱤᱱᱛᱩ ᱟᱵᱚ ᱡᱟᱦᱟᱸ ᱛᱤᱱᱟᱹᱜ ᱜᱮ ᱥᱟᱱᱛᱟᱲ ᱥᱟᱶᱛᱟ ᱨᱮ ᱟᱭᱳ ᱦᱚᱲ ᱠᱚ ᱢᱮᱱᱟᱜ ᱠᱚᱣᱟ, ᱛᱤᱨᱞᱟᱹ ᱦᱚᱯᱚᱱ ᱠᱚ ᱢᱮᱱᱟᱜ ᱠᱚᱣᱟ, ᱩᱱᱠᱩ ᱟᱹᱰᱤ ᱜᱟᱱ ᱟᱹᱰᱤ ᱪᱮᱛᱟᱱ ᱴᱷᱟᱶ ᱨᱮᱠᱚ ᱥᱮᱴᱮᱨ ᱜᱚᱫ ᱟᱠᱟᱱ ᱛᱟᱵᱚᱱᱟ᱾ ᱱᱤᱛᱚᱜ ᱱᱚᱝᱠᱟ ᱞᱟᱹᱭ ᱜᱟᱱᱚᱜᱼᱟ ᱡᱮ ᱱᱚᱰᱮ ᱨᱟᱡᱽᱟᱹᱨᱤ ᱠᱷᱚᱱ ᱮᱦᱚᱵ ᱠᱟᱛᱮ, ᱵᱤᱵᱷᱤᱱᱱᱚ ᱚᱯᱷᱤᱥᱟᱨ ᱠᱷᱚᱱ ᱮᱦᱚᱵ ᱠᱟᱛᱮ, ᱰᱟᱠᱛᱟᱨᱤ ᱵᱤᱨᱫᱟᱹ ᱠᱷᱚᱱ ᱮᱦᱚᱵ ᱠᱟᱛᱮ, ᱢᱟᱪᱮᱛ ᱠᱷᱚᱱ ᱮᱦᱚᱵ ᱠᱟᱛᱮ, ᱥᱟᱱᱟᱢ ᱞᱮᱠᱟᱱᱟᱜ ᱡᱟᱭᱜᱟ ᱨᱮ ᱥᱟᱱᱟᱢ ᱞᱮᱠᱟᱱᱟᱜ ᱦᱩᱫᱟᱹ ᱨᱮ ᱟᱠᱚ ᱠᱚ ᱥᱮᱴᱮᱨ ᱡᱩᱛ ᱟᱠᱟᱱᱟ ᱟᱨ ᱟᱠᱚᱣᱟᱜ ᱡᱟᱦᱟᱸ ᱟᱹᱭᱫᱟᱹᱨᱤ ᱟᱠᱚ ᱞᱮᱠᱟ ᱠᱚ ᱠᱟᱹᱢᱤ ᱠᱟᱱᱟ᱾ ᱮᱱᱠᱷᱟᱱ ᱟᱵᱚ ᱪᱮᱫᱟᱜ ᱵᱟᱵᱚ ᱫᱟᱲᱮᱭᱟᱜᱼᱟ? ᱟᱵᱚ ᱦᱚᱸᱵᱚᱱ ᱫᱟᱲᱮᱭᱟᱜ ᱜᱮᱭᱟ᱾ ᱚᱱᱟ ᱠᱷᱟᱹᱛᱤᱨ ᱟᱵᱚ ᱛᱮᱜᱮ ᱠᱩᱨᱩᱢᱩᱴᱩ ᱦᱩᱭ ᱟᱵᱚᱱᱟ᱾ ᱢᱚᱱᱮ ᱠᱚᱨᱮ ᱢᱤᱫᱴᱟᱝ ᱚᱱᱚᱞᱤᱭᱟᱹ ᱚᱱᱚᱬᱦᱮ ᱚᱞ ᱠᱮᱜᱼᱟᱭ, ᱚᱱᱟ ᱪᱮᱫ ᱞᱮᱠᱟᱨᱮ ᱚᱠᱟ ᱡᱟᱭᱜᱟ ᱨᱮ ᱤᱫᱤᱭᱟᱭ? ᱤᱧ ᱦᱚᱸ ᱚᱱᱠᱟᱱᱟᱜ ᱡᱟᱭᱜᱟ ᱨᱤᱧ ᱛᱟᱦᱮᱸ ᱠᱟᱱ ᱜᱮᱭᱟ, ᱡᱟᱦᱟᱸ ᱛᱤᱥ ᱚᱱᱚᱬᱦᱮ ᱠᱚᱧ ᱚᱞ ᱞᱮᱜᱼᱟ᱾ ᱤᱧ ᱚᱠᱟ ᱴᱷᱮᱱ ᱪᱷᱟᱯᱟᱜᱼᱟ, ᱚᱠᱟ ᱞᱮᱠᱟᱨᱮ ᱯᱳᱥᱴ ᱚᱯᱷᱤᱥ ᱨᱮ ᱯᱳᱥᱴ ᱦᱩᱭᱩᱜᱼᱟ, ᱚᱱᱟ ᱠᱚ ᱠᱟᱹᱴᱤᱡ ᱦᱚᱸ ᱵᱟᱹᱧ ᱵᱟᱲᱟᱭ ᱛᱟᱦᱮᱸᱫ᱾ ᱟᱫᱚ ᱱᱚᱜᱼᱚᱭ ᱵᱟᱹᱭ ᱵᱟᱹᱭ ᱛᱮ ᱡᱟᱦᱟᱸ ᱯᱚᱨᱤᱵᱮᱥ ᱨᱤᱧ ᱛᱟᱦᱮᱸᱭᱮᱱᱟ, ᱠᱷᱮᱨᱣᱟᱞ ᱫᱟ ᱱᱤᱛᱚᱜ ᱡᱟᱦᱟᱸᱭ ᱮᱢᱯᱤ ᱢᱮᱱᱟᱭᱟ, ᱥᱚᱪᱤᱱ ᱫᱟ ᱡᱟᱦᱟᱸ ᱞᱮᱠᱟ ᱚᱱᱟ ᱟᱞᱮ ᱴᱚᱞᱟ ᱨᱮ ᱚᱲᱟᱜ ᱱᱟᱯᱟᱭ ᱱᱟᱯᱟᱭ ᱠᱚ ᱡᱟᱦᱟᱸᱭ ᱚᱱᱚᱞᱤᱭᱟᱹ ᱠᱚ ᱩᱱᱠᱩ ᱠᱚ ᱜᱚᱲᱚᱜᱼᱟ᱾ ᱟᱨ ᱟᱵᱚ ᱦᱚᱸ, ᱟᱵᱚᱨᱮᱱ ᱡᱟᱦᱟᱸᱭ ᱜᱤᱫᱽᱨᱟᱹ ᱠᱚ ᱩᱱᱠᱩ ᱦᱚᱸᱵᱚᱱ ᱜᱚᱲᱚ ᱟᱠᱚᱣᱟ, ᱮᱱᱠᱷᱟᱱ ᱱᱟᱯᱟᱭ ᱠᱷᱚᱱ ᱱᱟᱯᱟᱭ ᱡᱟᱭᱜᱟ ᱨᱮᱵᱚᱱ ᱥᱮᱴᱮᱨᱚᱜᱼᱟ ᱢᱮᱱᱛᱮ ᱤᱧᱟᱹᱜ ᱟᱥᱟ ᱛᱟᱦᱮᱱ ᱠᱟᱱᱟ᱾ ᱡᱟᱦᱟᱸ ᱞᱮᱠᱟ ᱟᱵᱚ ᱥᱟᱨᱟᱫᱤᱱ ᱢᱤᱫᱴᱟᱝ ᱠᱟᱛᱷᱟ ᱵᱚᱱ ᱟᱸᱡᱚᱢ ᱜᱚᱫᱟ, ᱞᱮᱰᱤᱡ ᱯᱷᱟᱥᱴ᱾ ᱟᱫᱚ ᱤᱧ ᱦᱤᱥᱟᱹᱵ ᱛᱮ ᱞᱮᱰᱤᱡ ᱢᱟ ᱯᱷᱟᱥᱴ ᱨᱮᱜᱮ ᱢᱮᱱᱟᱜ ᱠᱚᱣᱟ᱾ ᱡᱩᱫᱤ ᱵᱚᱱ ᱧᱮᱞᱟ, ᱢᱤᱫᱴᱟᱝ ᱦᱚᱯᱚᱱ ᱮᱨᱟ ᱟᱭ ᱡᱟᱱᱟᱢᱚᱜᱼᱟ, ᱩᱱᱤ ᱫᱚ ᱟᱭᱳᱣᱟᱜ ᱠᱩᱠᱷᱤ ᱨᱮ ᱠᱚᱲᱟ ᱜᱤᱫᱽᱨᱟᱹ ᱠᱷᱚᱱ ᱢᱟᱲᱟᱝ ᱨᱮ ᱜᱟᱲᱦᱟᱜᱼᱟᱭ ᱟᱨ ᱫᱷᱟᱹᱨᱛᱤ ᱦᱚᱸ ᱢᱟᱲᱟᱝ ᱨᱮᱜᱮ ᱞᱮᱵᱮᱫᱟᱭ᱾ ᱛᱚᱣᱟ ᱰᱟᱴᱟ ᱚᱢᱚᱱ ᱨᱮᱦᱚᱸ ᱠᱚᱲᱟ ᱜᱤᱫᱽᱨᱟᱹ ᱠᱷᱚᱱ ᱫᱚ ᱢᱟᱲᱟᱝᱚᱜᱼᱟ, ᱟᱨ ᱨᱚᱲ ᱦᱚᱸ ᱠᱩᱲᱤ ᱜᱤᱫᱽᱨᱟᱹ ᱫᱚ ᱠᱚᱲᱟ ᱜᱤᱫᱽᱨᱟᱹ ᱠᱷᱚᱱ ᱢᱟᱲᱟᱝ ᱨᱮᱜᱮ ᱠᱚ ᱪᱮᱫᱚᱜᱼᱟ᱾ ᱡᱩᱣᱟᱹᱱ ᱦᱚᱸ ᱢᱟᱲᱟᱝ ᱨᱮᱜᱮ ᱠᱚ ᱡᱩᱣᱟᱹᱱᱚᱜᱼᱟ, ᱥᱮᱛᱟᱜ ᱨᱮ ᱢᱟᱲᱟᱝ ᱨᱮᱜᱮ ᱵᱮᱨᱮᱫ ᱠᱟᱛᱮ ᱟᱨ ᱢᱟᱲᱟᱝ ᱨᱮᱠᱚ ᱵᱮᱨᱮᱫᱟ ᱟᱨ ᱧᱤᱫᱟᱹ ᱛᱟᱭᱚᱢ ᱛᱮᱠᱚ ᱡᱟᱹᱯᱤᱫᱟ᱾ ᱟᱥᱲᱟ ᱨᱮ ᱡᱚᱠᱷᱚᱱ ᱢᱤᱫ ᱩᱢᱮᱨ ᱜᱤᱫᱽᱨᱟᱹ ᱧᱩᱛᱩᱢ ᱠᱚ ᱚᱞ ᱠᱚᱣᱟ, ᱢᱤᱫ ᱛᱮᱠᱚ ᱫᱩᱲᱩᱵᱼᱟ, ᱢᱤᱫ ᱛᱮᱠᱚ ᱚᱞᱚᱜᱼᱟ, ᱯᱟᱲᱦᱟᱜᱼᱟ᱾ ᱛᱚᱵᱮ ᱚᱲᱟᱜ ᱠᱷᱚᱱ ᱚᱰᱚᱠᱚᱜ ᱢᱟᱲᱟᱝ ᱠᱩᱲᱤ ᱜᱤᱫᱽᱨᱟᱹ ᱫᱚ ᱫᱤᱱᱟᱹᱢ ᱜᱮ ᱚᱲᱟᱜ ᱨᱮᱱᱟᱜ ᱠᱟᱹᱢᱤ ᱠᱚᱠᱚ ᱜᱚᱲᱚ ᱟᱠᱚᱣᱟ ᱚᱲᱟᱜ ᱨᱮᱱ ᱟᱭᱳ ᱦᱚᱲ ᱠᱚ᱾ ᱜᱷᱟᱨᱚᱸᱡᱽ ᱨᱮ ᱧᱮᱞᱚᱜᱚᱜᱼᱟ, ᱠᱩᱲᱤ ᱦᱚᱯᱚᱱ ᱫᱚ ᱫᱟᱠᱟ ᱟᱠᱚ ᱛᱮᱠᱚ ᱞᱩ ᱡᱚᱝᱟ, ᱤᱠᱷᱟᱹᱱ ᱠᱚᱲᱟ ᱜᱤᱫᱽᱨᱟᱹ ᱫᱚ ᱟᱠᱚ ᱫᱚ ᱵᱟᱠᱚ ᱞᱩ ᱡᱚᱝᱟ᱾ ᱱᱚᱣᱟ ᱫᱚ ᱚᱠᱚᱭ ᱚᱠᱚᱭ ᱚᱠᱚᱭᱟᱜ ᱜᱷᱟᱨᱚᱸᱡᱽ ᱨᱮ ᱦᱩᱭᱩᱜᱼᱟ, ᱡᱮᱢᱚᱱ ᱤᱧᱟᱹᱜ ᱡᱟᱦᱟᱸ ᱛᱩᱞᱟᱹ ᱡᱚᱠᱷᱟ ᱛᱮ ᱧᱮᱞ ᱟᱠᱟᱱᱟ, ᱱᱚᱝᱠᱟ ᱜᱮ ᱦᱩᱭᱩᱜᱼᱟ ᱢᱮᱱᱛᱮ ᱚᱱᱟ᱾ ᱟᱨ ᱡᱟᱦᱟᱸ ᱞᱮᱠᱟ ᱡᱩᱫᱤ ᱦᱚᱸ ᱡᱟᱦᱟᱸ ᱥᱮᱱ ᱠᱚ ᱚᱰᱚᱠᱚᱜᱼᱟ, ᱚᱱᱟ ᱦᱚᱸ ᱧᱮᱞᱚᱜᱼᱟ ᱚᱱᱠᱟ ᱦᱤᱥᱟᱹᱵ ᱛᱮ ᱠᱩᱲᱤ ᱦᱚᱯᱚᱱ ᱡᱟᱦᱟᱸ ᱞᱮᱠᱟ ᱠᱚ ᱥᱟᱯᱲᱟᱣ ᱠᱚ ᱥᱟᱹᱛᱚᱜᱼᱟ ᱠᱚ, ᱚᱱᱟ ᱠᱷᱚᱱ ᱫᱚ ᱠᱚᱲᱟ ᱜᱤᱫᱽᱨᱟᱹ ᱫᱚ ᱛᱟᱭᱚᱢᱚᱜ ᱜᱮᱭᱟ᱾ ᱚᱱᱠᱟ ᱜᱮ ᱟᱵᱚ ᱵᱚᱱ ᱧᱮᱞᱟ, ᱡᱚᱜᱽ ᱵᱟᱹᱴᱤ ᱡᱚᱠᱷᱚᱱ ᱠᱚ ᱜᱟᱥᱟᱣ ᱢᱟᱡᱟᱣᱟ, ᱠᱩᱲᱤ ᱜᱤᱫᱽᱨᱟᱹ ᱫᱚ ᱟᱠᱚᱣᱟᱜ ᱠᱩᱰᱟᱹᱢ ᱵᱟᱹᱴᱤ ᱫᱚ ᱟᱠᱚ ᱛᱮᱜᱮ ᱠᱚ ᱩᱰᱩᱠ ᱛᱟᱠᱚᱣᱟ, ᱟᱠᱚ ᱛᱮᱜᱮ ᱠᱚ ᱜᱟᱥᱟᱣ ᱢᱟᱡᱟᱣᱟ ᱠᱚ, ᱠᱤᱱᱛᱩ ᱠᱚᱲᱟ ᱜᱤᱫᱽᱨᱟᱹ ᱫᱚ ᱚᱱᱟ ᱵᱟᱹᱴᱤ ᱫᱚ ᱚᱸᱰᱮ ᱜᱮᱠᱚ ᱵᱟᱹᱜᱤᱭᱟ᱾ ᱠᱩᱲᱤ ᱜᱤᱫᱽᱨᱟᱹ ᱫᱚ ᱜᱤᱛᱤᱞ ᱛᱟᱨᱟ ᱠᱟᱜ ᱛᱟᱠᱚᱣᱟ ᱠᱚ᱾ ᱵᱤᱨᱫᱟᱹᱜᱟᱲ ᱠᱷᱚᱱ ᱨᱩᱣᱟᱹᱲ ᱠᱟᱛᱮ ᱦᱚᱸ ᱠᱩᱲᱤ ᱜᱤᱫᱽᱨᱟᱹ ᱫᱚ ᱟᱠᱚᱣᱟᱜ ᱠᱟᱹᱢᱤ ᱨᱮ ᱜᱚᱲᱚ ᱥᱚᱯᱚᱦᱚᱫ ᱠᱚ ᱮᱢᱟ᱾ ᱛᱚᱵᱮ ᱠᱩᱲᱤ ᱜᱤᱫᱽᱨᱟᱹ ᱫᱚ ᱟᱠᱚ ᱜᱚ ᱵᱟᱵᱟ ᱴᱷᱮᱱ ᱠᱷᱚᱱ ᱪᱷᱟᱰᱟ ᱨᱮ ᱛᱟᱦᱮᱸ ᱦᱩᱭᱩᱜ ᱡᱚᱠᱷᱚᱱ ᱦᱚᱸ ᱟᱠᱚᱣᱟᱜ ᱠᱟᱹᱢᱤ ᱟᱠᱚ ᱛᱮᱜᱮ ᱠᱚ ᱛᱚᱨᱟᱣ ᱛᱟᱠᱚᱣᱟ᱾ ᱟᱯᱟᱵᱟᱨᱮ ᱯᱮᱲᱟ ᱯᱟᱹᱦᱲᱟᱹ ᱴᱚᱞᱟ ᱯᱟᱲᱟ ᱠᱷᱚᱱ ᱦᱚᱸ ᱠᱚ ᱥᱟᱦᱟ ᱠᱟᱠᱚᱣᱟ᱾ ᱩᱱ ᱡᱚᱠᱷᱟ ᱦᱚᱸ ᱠᱚ ᱧᱮᱞᱟ ᱵᱟᱯᱞᱟ ᱡᱚᱠᱷᱟ ᱡᱮ ᱩᱱᱠᱩ ᱟᱠᱚᱣᱟᱜ ᱠᱟᱹᱢᱤ ᱟᱠᱚ ᱛᱮᱜᱮ ᱠᱚ ᱛᱚᱨᱟᱣ ᱫᱟᱲᱮᱭᱟᱜᱼᱟ᱾ ᱛᱚᱵᱮ ᱠᱩᱲᱤ ᱜᱤᱫᱽᱨᱟᱹ ᱫᱚ ᱥᱚᱢᱟᱡᱽ ᱨᱮ ᱵᱚᱞᱚᱱ ᱢᱟᱲᱟᱝ, ᱜᱷᱟᱨᱚᱸᱡᱽ ᱵᱮᱱᱟᱣ ᱢᱟᱲᱟᱝ ᱮᱢᱚᱱ ᱢᱤᱫᱴᱟᱝ ᱠᱚᱲᱟ ᱜᱤᱫᱽᱨᱟᱹ ᱥᱟᱞᱟᱜ ᱠᱚ ᱡᱚᱲ ᱠᱟᱭᱟ, ᱡᱟᱦᱟᱸᱭ ᱠᱤ ᱟᱡ ᱠᱷᱚᱱ ᱠᱚᱢ ᱥᱮ ᱠᱚᱢ 5 ᱥᱮᱨᱢᱟ ᱠᱷᱚᱱ 10 ᱥᱮᱨᱢᱟᱭ ᱢᱟᱨᱟᱝ ᱠᱚᱜᱼᱟ᱾ ᱦᱚᱭᱛᱚ ᱚᱱᱠᱟ ᱡᱚᱛᱚ ᱦᱚᱲ ᱡᱟᱦᱟᱸ ᱛᱤᱱᱟᱹᱜ ᱜᱮ ᱵᱟᱯᱞᱟ ᱦᱩᱭ ᱠᱟᱱᱟ, ᱚᱱᱠᱟ ᱜᱮ ᱦᱚᱭᱛᱚ ᱦᱩᱭ ᱠᱟᱱᱟ ᱡᱮ ᱥᱚᱢᱟᱡᱽ ᱨᱮᱫᱚ ᱵᱟᱹᱱᱩᱜ ᱵᱚᱱᱟ᱾ ᱮᱱᱠᱷᱟᱱ ᱱᱚᱰᱮ ᱧᱮᱞᱚᱜᱚᱜ ᱠᱟᱱᱟ ᱡᱮ ᱞᱮᱰᱤᱡ ᱯᱷᱟᱥᱴ ᱡᱟᱦᱟᱸ ᱠᱚ ᱞᱟᱹᱭ ᱠᱟᱱᱟ, ᱚᱱᱟ ᱫᱚ ᱞᱮᱰᱤᱡ ᱫᱚ ᱯᱷᱟᱥᱴ ᱨᱮᱜᱮ ᱢᱮᱱᱟᱜ ᱠᱚᱣᱟ ᱢᱮᱱᱛᱮ᱾ ᱡᱚᱠᱷᱚᱱ ᱜᱮ ᱩᱱᱤ ᱠᱚᱲᱟ ᱦᱚᱯᱚᱱ ᱥᱟᱞᱟᱜ, ᱢᱚᱱᱮ ᱠᱚᱨᱚ, ᱵᱟᱹᱦᱩ ᱡᱟᱶᱟᱭ ᱜᱮ ᱚᱰᱚᱠ ᱮᱱᱟ, ᱮᱱᱠᱷᱟᱱ ᱩᱱᱤ ᱥᱟᱞᱟᱜ ᱮ ᱪᱟᱞᱟᱣ ᱮᱱᱟ, ᱚᱱᱟ ᱢᱟᱲᱟᱝ ᱨᱮ ᱟᱡᱟᱜ ᱠᱟᱹᱢᱤ ᱠᱟᱹᱢᱤ ᱠᱮᱜᱼᱟᱭ᱾ ᱦᱚᱭᱛᱚ ᱵᱟᱵᱟ ᱦᱚᱲ ᱠᱚᱫᱚ ᱦᱮᱡ ᱠᱟᱛᱮ ᱟᱠᱚᱣᱟᱜ ᱡᱟᱦᱟᱸ ᱠᱟᱹᱢᱤ ᱦᱚᱨᱟ, ᱚᱱᱟ ᱫᱚ ᱵᱟᱠᱚ ᱠᱚᱨᱟᱣ ᱠᱟᱜᱼᱟ᱾ ᱠᱤᱱᱛᱩ ᱦᱮᱡ ᱛᱟᱭᱚᱢ ᱟᱨᱦᱚᱸ ᱠᱩᱲᱤ ᱦᱚᱯᱚᱱ ᱫᱚ ᱟᱡᱟᱜ ᱡᱟᱦᱟᱸ ᱜᱷᱟᱨᱚᱸᱡᱽ ᱨᱮᱱᱟᱜ ᱥᱟᱯᱲᱟᱣ, ᱚᱱᱟ ᱫᱚ ᱟᱨᱦᱚᱸ ᱠᱟᱹᱢᱤ ᱦᱩᱭ ᱟᱭᱟ, ᱚᱱᱟ ᱧᱮᱞᱚᱜᱚᱜᱼᱟ᱾ ᱥᱟᱶᱛᱟ ᱨᱮ ᱵᱩᱞ ᱯᱚᱭᱮᱱ ᱦᱚᱲ ᱠᱚᱦᱚᱸ ᱱᱤᱛᱚᱜ ᱠᱚ ᱵᱤᱥᱛᱤᱜ ᱠᱟᱱᱟ᱾ ᱛᱤᱨᱞᱟᱹ ᱦᱚᱯᱚᱱ ᱠᱚ ᱪᱮᱸᱜᱷᱟᱣ ᱞᱮᱱᱠᱷᱟᱱ, ᱨᱟᱹᱱᱩ ᱨᱟᱱ ᱪᱟᱯᱟᱫ ᱠᱚ ᱵᱟᱹᱜᱤ ᱞᱮᱠᱷᱟᱱ, ᱦᱟᱺᱰᱤ ᱫᱚᱦᱚ ᱠᱚ ᱵᱟᱹᱜᱤ ᱞᱮᱠᱷᱟᱱ, ᱦᱟᱺᱰᱤ ᱧᱩᱛᱩᱢ ᱜᱮ ᱢᱟᱞᱚᱴ ᱩᱛᱟᱹᱨᱚᱜᱼᱟ᱾ ᱛᱚᱵᱮ ᱱᱚᱝᱠᱟᱱᱟᱜ ᱠᱟᱹᱢᱤ ᱠᱚᱫᱚ ᱵᱟᱵᱚᱱ ᱠᱟᱹᱢᱤᱭᱟ᱾ ᱪᱮᱫᱟᱜ ᱥᱮ ᱱᱚᱣᱟ ᱫᱚ ᱥᱟᱶᱛᱟ ᱨᱮᱱᱟᱜ ᱠᱟᱹᱢᱤ ᱠᱟᱱᱟ᱾ ᱦᱟᱯᱮᱱ ᱫᱤᱱ ᱨᱮ ᱟᱵᱚᱣᱟᱜ ᱱᱚᱣᱟ ᱩᱯᱨᱩᱢ ᱱᱚᱣᱟ ᱫᱚ ᱛᱟᱦᱮᱱ ᱜᱮᱭᱟ᱾ ᱛᱚᱵᱮ ᱡᱟᱦᱟᱸ ᱟᱵᱚ ᱚᱲᱟᱜ ᱨᱮᱱᱟᱜ ᱵᱚᱸᱜᱟ ᱵᱩᱨᱩ ᱡᱤᱱᱤᱥ, ᱚᱱᱟ ᱫᱚ ᱵᱟᱦᱨᱮ ᱫᱚ ᱵᱟᱵᱚᱱ ᱚᱰᱚᱠᱟᱜ ᱛᱟᱵᱚᱱᱟ᱾ ᱟᱵᱚᱣᱟᱜ ᱵᱚᱸᱜᱟ ᱵᱩᱨᱩ ᱨᱮᱱᱟᱜ ᱡᱤᱱᱤᱥ ᱟᱵᱚ ᱵᱚᱸᱜᱟ ᱵᱩᱨᱩ ᱴᱷᱟᱶ ᱨᱮᱜᱮ ᱵᱚᱱ ᱫᱚᱦᱚᱭᱟ᱾ ᱪᱮᱫᱟᱜ ᱥᱮ ᱡᱩᱫᱤ ᱱᱚᱝᱠᱟ ᱜᱮ ᱵᱟᱦᱨᱮ ᱵᱚᱱ ᱚᱰᱚᱠ ᱛᱟᱵᱚᱱᱟ, ᱮᱱᱠᱷᱟᱱ ᱚᱱᱟ ᱫᱚ ᱵᱟᱹᱲᱤᱡ ᱥᱮᱱ ᱪᱟᱞᱟᱜᱼᱟ ᱢᱮᱱᱛᱮ ᱥᱟᱱᱟᱢ ᱜᱮᱵᱚᱱ ᱵᱟᱲᱟᱭᱟ᱾ ᱛᱚᱵᱮ ᱵᱩᱞ ᱦᱚᱲ ᱫᱚ ᱠᱷᱟᱹᱞᱤ ᱦᱟᱺᱰᱤ ᱠᱷᱟᱹᱛᱤᱨ ᱫᱚ ᱵᱟᱝ, ᱮᱴᱟᱜ ᱱᱤᱥᱟᱹ ᱨᱮᱦᱚᱸ ᱱᱤᱛᱚᱜ ᱠᱚ, ᱮᱴᱟᱜ ᱱᱤᱥᱟᱹ ᱨᱮᱦᱚᱸ ᱠᱚ ᱡᱚᱵᱮ ᱠᱚᱜ ᱠᱟᱱᱟ᱾ ᱚᱱᱟ ᱡᱟᱛᱮ ᱪᱮᱫ ᱞᱮᱠᱟᱨᱮ ᱠᱚᱢ ᱦᱩᱭᱩᱜᱼᱟ, ᱚᱱᱟ ᱠᱷᱟᱹᱛᱤᱨ ᱛᱤᱨᱞᱟᱹ ᱦᱚᱯᱚᱱ ᱠᱚᱜᱮ ᱟᱵᱚ ᱢᱟᱲᱟᱝ ᱦᱩᱭᱩᱜ ᱛᱟᱵᱚᱱᱟ, ᱞᱟᱦᱟ ᱥᱮᱱ ᱦᱤᱡᱩᱜ ᱦᱩᱭᱩᱜ ᱛᱟᱵᱚᱱᱟ᱾ ᱢᱤᱢᱤᱫᱴᱟᱝ ᱯᱷᱩᱴᱵᱚᱞ ᱜᱚᱰᱟ ᱨᱮ ᱵᱚᱱ ᱧᱮᱞ ᱟᱠᱟᱫᱼᱟ ᱡᱮ ᱚᱸᱰᱮ ᱟᱹᱠᱷᱨᱤᱧ ᱠᱚᱫᱚ ᱵᱟᱝ ᱦᱩᱭ ᱠᱟᱱᱟ, ᱠᱩᱲᱤ ᱦᱚᱯᱚᱱ ᱠᱚᱜᱮ ᱠᱚ ᱛᱟᱦᱮᱱᱟ, ᱵᱟᱵᱟ ᱦᱚᱲ ᱠᱚᱫᱚ ᱧᱩ ᱵᱟᱠᱷᱨᱟ ᱠᱚ ᱛᱟᱦᱮᱱᱟ, ᱩᱱᱠᱩ ᱫᱚ ᱟᱹᱠᱷᱨᱤᱧ ᱫᱚ ᱵᱟᱝ ᱛᱟᱦᱮᱱᱟ᱾ ᱮᱱᱠᱷᱟᱱ ᱟᱵᱚ ᱪᱮᱥᱴᱟ ᱦᱩᱭ ᱟᱵᱚᱱᱟ, ᱡᱩᱫᱤ ᱵᱷᱟᱹᱜᱤ ᱥᱟᱶᱛᱟ, ᱱᱤᱨᱚᱲ ᱥᱟᱶᱛᱟ ᱵᱮᱱᱟᱣ ᱞᱟᱹᱜᱤᱫ ᱛᱮᱫᱚ ᱟᱵᱚ ᱚᱱᱠᱟᱜᱮ ᱠᱟᱹᱢᱤ ᱦᱩᱭ ᱟᱵᱚᱱᱟ ᱡᱮ ᱢᱟᱱᱟᱣ ᱢᱟ ᱵᱟᱭ ᱜᱟᱱᱚᱜ ᱠᱟᱱᱟ, ᱴᱷᱤᱠ ᱜᱮᱭᱟ, ᱠᱤᱱᱛᱩ ᱚᱱᱟ ᱪᱮᱫ ᱞᱮᱠᱟᱨᱮ ᱥᱤᱢᱤᱛᱚ ᱫᱷᱟᱨᱟ ᱵᱚᱱ ᱫᱚᱦᱚᱭᱟ, ᱚᱱᱟ ᱞᱟᱹᱜᱤᱫ ᱵᱚᱱ ᱠᱩᱨᱩᱢᱩᱴᱩᱭᱟ᱾ ᱚᱱᱟ ᱠᱷᱟᱹᱛᱤᱨ ᱟᱹᱰᱤ ᱜᱟᱱ ᱟᱵᱚᱣᱟᱜ ᱡᱟᱦᱟᱸ ᱥᱚᱝᱥᱛᱷᱟ ᱢᱮᱱᱟᱜᱼᱟ, ᱟᱹᱰᱤ ᱜᱟᱱ ᱡᱟᱦᱟᱸ ᱛᱤᱱᱟᱹᱜ ᱜᱮ ᱢᱮᱱᱟᱜ ᱛᱟᱵᱚᱱᱟ ᱥᱚᱢᱩᱦ ᱠᱚ, ᱥᱚᱝᱜᱚᱴᱷᱚᱱ ᱠᱚ, ᱚᱱᱟ ᱠᱷᱟᱹᱛᱤᱨ ᱠᱚ ᱠᱩᱨᱩᱢᱩᱴᱩᱭᱮᱫᱼᱟ᱾ ᱪᱮᱫᱟᱜ ᱥᱮ ᱟᱵᱚ ᱡᱩᱫᱤ ᱜᱷᱟᱨᱚᱸᱡᱽ ᱨᱮ ᱢᱤᱫᱴᱟᱝ ᱚᱥᱟᱱᱛᱤ ᱦᱤᱡᱩᱜᱼᱟ, ᱛᱟᱦᱞᱮ ᱠᱷᱩᱵ ᱵᱷᱟᱹᱜᱤ ᱴᱷᱟᱶ ᱨᱮᱫᱚ ᱵᱟᱵᱚᱱ ᱥᱮᱴᱮᱨᱚᱜᱼᱟ᱾ ᱱᱚᱝᱠᱟ ᱜᱮ ᱛᱤᱨᱞᱟᱹ ᱦᱚᱯᱚᱱ ᱩᱱᱟᱹᱜ ᱢᱚᱱᱮ ᱮᱢ ᱠᱟᱛᱮ ᱜᱷᱟᱨᱚᱸᱡᱽ ᱠᱚ ᱥᱩᱥᱟᱹᱨᱟ, ᱠᱚᱲᱟ ᱦᱚᱯᱚᱱ ᱦᱚᱸ ᱩᱱᱟᱹᱜ ᱵᱤᱥᱟᱹᱥ ᱠᱟᱛᱮ ᱟᱠᱚᱨᱮᱱ ᱟᱹᱣᱨᱤ ᱠᱮᱴᱮᱡ ᱜᱤᱫᱽᱨᱟᱹ ᱯᱤᱫᱽᱨᱟᱹ ᱟᱨ ᱛᱤ ᱡᱟᱸᱜᱟ ᱛᱮ ᱞᱤᱪᱟᱹᱲ ᱟᱠᱟᱱ ᱟᱭᱳ ᱵᱟᱵᱟ ᱴᱷᱮᱱ ᱩᱱᱤᱭᱟᱜ ᱡᱟᱦᱟᱸ ᱟᱠᱚᱣᱟᱜ ᱫᱟᱲᱮ ᱠᱚ ᱞᱟᱫᱮ ᱠᱟᱜᱼᱟ, ᱚᱱᱟ ᱠᱚ ᱟᱠᱚᱣᱟᱜ ᱫᱟᱲᱮ ᱩᱱᱠᱩ ᱴᱷᱮᱱ ᱠᱚ ᱞᱟᱫᱮ ᱠᱟᱜᱼᱟ᱾ ᱟᱨ ᱚᱱᱟ ᱫᱟᱲᱮ ᱪᱮᱫ ᱞᱮᱠᱟᱨᱮ ᱠᱩᱲᱤ ᱜᱤᱫᱽᱨᱟᱹ ᱠᱚ ᱟᱨᱦᱚᱸ ᱵᱷᱟᱹᱜᱤ ᱴᱷᱤᱠ ᱠᱚ ᱚᱱᱟ ᱠᱚ ᱮᱢ ᱫᱟᱲᱮᱭᱟᱜᱼᱟ, ᱚᱱᱟ ᱠᱷᱟᱹᱛᱤᱨ ᱠᱚ ᱠᱩᱨᱩᱢᱩᱴᱩᱭᱟ᱾ ᱡᱟᱦᱟᱸ ᱠᱤ ᱵᱟᱯᱞᱟ ᱟᱹᱜᱩ ᱠᱟᱛᱮ ᱩᱱᱤ ᱠᱩᱲᱤ ᱦᱚᱯᱚᱱ ᱴᱷᱮᱱ ᱵᱟᱹᱜᱤ ᱦᱚᱴᱚ ᱠᱟᱛᱮ ᱵᱟᱵᱟ ᱦᱚᱲ ᱠᱚᱫᱚ ᱟᱠᱚ ᱟᱠᱚ ᱞᱮᱠᱟ ᱠᱟᱹᱢᱤ ᱨᱮᱠᱚ ᱫᱷᱩᱨᱟᱹᱜᱼᱟ, ᱡᱟᱦᱟᱸ ᱠᱤ ᱟᱵᱚ ᱱᱤᱛᱚᱜ ᱥᱟᱶᱛᱟ ᱨᱮᱵᱚᱱ ᱧᱮᱞᱮᱫ ᱜᱮᱭᱟ᱾ ᱛᱚᱵᱮ ᱱᱚᱣᱟ ᱠᱟᱛᱷᱟ ᱦᱚᱸ ᱩᱭᱦᱟᱹᱨ ᱦᱩᱭᱩᱜ ᱛᱟᱵᱚᱱᱟ, ᱡᱟᱦᱟᱸᱭ ᱜᱷᱟᱨᱚᱸᱡᱽ ᱮ ᱥᱩᱥᱟᱹᱨ ᱫᱟᱲᱮᱭᱟᱜ ᱠᱟᱱᱟ, ᱩᱱᱤ ᱪᱮᱠᱟᱛᱮ ᱫᱷᱚᱨᱚᱢ ᱟᱠᱷᱲᱟ ᱨᱮ ᱫᱩᱲᱩᱵ ᱠᱟᱛᱮ ᱵᱟᱭ ᱟᱪᱟᱨ ᱵᱤᱪᱟᱹᱨ ᱫᱟᱲᱮᱭᱟᱜᱼᱟ? ᱥᱟᱶᱛᱟ ᱥᱩᱥᱟᱹᱨ ᱠᱷᱟᱹᱛᱤᱨ ᱪᱮᱫᱟᱜ ᱵᱟᱭ ᱢᱟᱲᱟᱝ ᱫᱟᱲᱮᱭᱟᱜᱼᱟ, ᱞᱟᱦᱟ ᱫᱟᱲᱮᱭᱟᱜᱼᱟ? ᱥᱟᱨᱟᱫᱤᱱ ᱡᱚᱡᱚᱢ ᱡᱟᱸᱜᱟ ᱢᱟᱲᱟᱝ ᱞᱮᱠᱷᱟᱱ ᱛᱟᱲᱟᱢ ᱵᱟᱝ ᱜᱟᱱᱚᱜᱼᱟ᱾ ᱟᱵᱚ ᱡᱩᱫᱤ ᱥᱟᱨᱟᱫᱤᱱ ᱡᱚᱡᱚᱢ ᱡᱟᱸᱜᱟ ᱵᱚᱱ ᱞᱟᱦᱟᱭᱟ, ᱮᱱᱠᱷᱟᱱ ᱛᱟᱲᱟᱢ ᱜᱟᱱᱚᱜᱼᱟ ᱠᱤ? ᱵᱟᱭ ᱜᱟᱱᱚᱜᱼᱟ᱾ ᱢᱤᱫ ᱫᱷᱟᱣ ᱡᱚᱡᱚᱢ ᱡᱟᱸᱜᱟ ᱠᱷᱟᱱ ᱟᱨ ᱢᱤᱫ ᱫᱷᱟᱣ ᱵᱚᱱ ᱞᱮᱸᱜᱟ ᱟᱵᱚ ᱢᱟᱲᱟᱝ ᱥᱮᱫ ᱦᱩᱭ ᱟᱵᱚᱱᱟ, ᱮᱱᱮ ᱵᱷᱟᱹᱜᱤ ᱴᱷᱤᱠ ᱫᱚᱵᱚᱱ ᱛᱟᱲᱟᱢ ᱫᱟᱲᱮᱭᱟᱜᱼᱟ᱾ ᱟᱨ ᱱᱚᱣᱟ ᱠᱚ ᱚᱞ ᱨᱮᱱᱟᱜ ᱠᱟᱛᱷᱟ ᱱᱚᱣᱟ ᱚᱱᱟ ᱠᱷᱟᱹᱛᱤᱨ ᱜᱮ ᱞᱟᱹᱭᱚᱜᱚᱜ ᱠᱟᱱᱟ, ᱡᱟᱛᱮ ᱟᱵᱚᱣᱟᱜ ᱥᱟᱶᱛᱟ ᱨᱮ ᱟᱯᱮ ᱥᱚᱢᱟᱱ ᱫᱷᱟᱨᱟ ᱛᱮ ᱟᱵᱚᱣᱟᱜ ᱠᱟᱹᱣᱰᱤ ᱯᱮ ᱜᱤᱰᱤᱭᱟ ᱟᱨ ᱦᱤᱡᱩᱜ ᱠᱟᱱ ᱫᱤᱱ ᱨᱮ ᱚᱱᱟ ᱨᱮᱱᱟᱜ ᱚᱨᱥᱚᱝ ᱟᱨᱦᱚᱸ ᱱᱟᱯᱟᱭ ᱠᱷᱚᱱ ᱱᱟᱯᱟᱭ ᱟᱵᱚᱣᱟᱜ ᱥᱟᱶᱛᱟ ᱨᱮ ᱯᱟᱲᱟᱜᱼᱟ᱾ ᱚᱱᱟ ᱠᱷᱟᱹᱛᱤᱨ ᱜᱮ ᱱᱚᱣᱟ ᱠᱚ ᱞᱟᱹᱭ ᱫᱚ᱾ ᱢᱩᱪᱟᱹᱫ ᱫᱚ ᱦᱩᱭᱩᱜ ᱠᱟᱱᱟ ᱡᱮ ᱢᱩᱬᱩᱫ ᱫᱤᱥᱟᱹ ᱫᱚ ᱛᱤᱨᱞᱟᱹ ᱦᱚᱯᱚᱱ ᱥᱤᱠᱷᱱᱟᱹᱛ ᱛᱮ ᱞᱟᱯᱷᱟᱝ ᱠᱷᱚᱱ ᱞᱟᱯᱷᱟᱝ ᱟᱹᱰᱤ ᱡᱟᱹᱨᱩᱲᱟ᱾ ᱠᱚᱢ ᱩᱢᱮᱨ ᱨᱮ ᱵᱟᱵᱚᱱ ᱵᱟᱯᱞᱟ ᱠᱚᱣᱟ, ᱪᱮᱫᱟᱜ ᱥᱮ ᱠᱚᱢ ᱩᱢᱮᱨ ᱨᱮ ᱵᱟᱯᱞᱟ ᱞᱮᱠᱷᱟᱱ ᱜᱤᱫᱽᱨᱟᱹ ᱡᱟᱱᱟᱢ ᱨᱮ ᱟᱹᱰᱤ ᱮᱴᱠᱮᱴᱚᱬᱮ ᱦᱩᱭᱩᱜᱼᱟ᱾ ᱟᱨ ᱫᱤᱱ ᱨᱮ ᱡᱤᱣᱤ ᱵᱟᱹᱛᱤ ᱤᱬᱤᱡᱚᱜᱼᱟ᱾ ᱜᱤᱫᱽᱨᱟᱹ ᱡᱟᱱᱟᱢ ᱛᱟᱭᱚᱢ ᱦᱚᱸ ᱥᱮᱪᱮᱫ ᱵᱮᱜᱚᱨ ᱱᱟᱯᱟᱭ ᱫᱤᱥ ᱦᱩᱫᱤᱥ ᱟᱡ ᱟᱭᱳ ᱵᱟᱵᱟ ᱵᱟᱭ ᱮᱢ ᱫᱟᱲᱮᱭᱟᱭᱟ᱾ ᱛᱚᱵᱮ ᱵᱷᱟᱹᱜᱤ ᱵᱟᱭ ᱥᱮᱪᱮᱫ ᱞᱮᱱᱠᱷᱟᱱ ᱱᱚᱣᱟ ᱥᱮᱪᱮᱫ ᱨᱮᱱᱟᱜ ᱡᱟᱦᱟᱸ ᱚᱨᱡᱚ, ᱚᱱᱟ ᱴᱷᱤᱠ ᱡᱟᱭᱜᱟ ᱨᱮ ᱵᱟᱭ ᱥᱮᱴᱮᱨᱚᱜᱼᱟ᱾ ᱱᱤᱛᱚᱜ ᱢᱳᱵᱟᱭᱤᱞ, ᱠᱚᱢᱯᱤᱭᱩᱴᱟᱨ, ᱤᱱᱴᱟᱨᱱᱮᱴ ᱡᱩᱜᱽ ᱨᱮ ᱛᱤᱨᱞᱟᱹ ᱡᱩᱫᱤ ᱢᱳᱵᱟᱭᱤᱞ ᱪᱟᱹᱞᱩ ᱦᱚᱸ ᱵᱟᱭ ᱜᱟᱱᱮᱜᱼᱟ, ᱮᱱᱠᱷᱟᱱ ᱛᱟᱹᱦᱩ ᱠᱮ ᱛᱟᱹᱦᱩ ᱡᱚᱛᱚ ᱠᱟᱹᱢᱤ ᱨᱮ ᱟᱵᱚ ᱵᱚᱱ ᱛᱟᱭᱚᱢᱚᱜᱼᱟ᱾ ᱡᱟᱦᱟᱸ ᱥᱟᱶᱛᱟ ᱨᱮ ᱛᱤᱨᱞᱟᱹ ᱦᱚᱯᱚᱱ ᱥᱮᱪᱮᱫ ᱛᱮᱠᱚ ᱟᱹᱠᱤᱞ ᱟᱠᱟᱱᱟ, ᱚᱱᱟ ᱥᱟᱶᱛᱟ ᱫᱚ ᱞᱟᱯᱷᱟᱝ ᱥᱮᱱ ᱥᱮᱱ ᱥᱮᱴᱮᱨᱚᱜ ᱠᱟᱱᱟ᱾ ᱞᱟᱥᱮᱨ ᱦᱟᱛᱟᱝ ᱦᱚᱲ ᱠᱚ ᱞᱟᱹᱭ ᱦᱚᱴᱚ ᱟᱠᱟᱫᱼᱟ ᱡᱮ ᱛᱮᱦᱮᱧ ᱫᱚ ᱜᱤᱫᱽᱨᱟᱹ ᱜᱟᱯᱟ ᱨᱤᱱᱤᱡ ᱵᱷᱚᱵᱤᱥᱥᱚᱛ ᱟᱨ ᱜᱟᱯᱟ ᱨᱮᱱᱟᱜ ᱵᱷᱚᱵᱤᱥᱥᱚᱛ ᱵᱮᱱᱟᱣ ᱨᱮᱫᱚ ᱜᱷᱟᱨᱚᱸᱡᱽ ᱠᱷᱚᱱ ᱜᱮ ᱯᱳᱭᱞᱳ ᱥᱤᱠᱷᱱᱟᱹᱛ ᱫᱚ ᱮᱦᱚᱵᱚᱜᱼᱟ᱾ ᱥᱟᱹᱜᱩᱱ ᱰᱟᱦᱟᱨ ᱨᱮ ᱰᱟᱦᱟᱨᱟᱣ ᱢᱟᱲᱟᱝ ᱦᱩᱰᱤᱧ ᱦᱩᱰᱤᱧ ᱢᱟᱹᱭ ᱵᱟᱹᱵᱩ ᱚᱲᱟᱜ ᱠᱷᱚᱱ ᱜᱮ ᱟᱹᱰᱤᱜᱟᱱ ᱠᱟᱛᱷᱟ ᱠᱚ ᱦᱟᱹᱯᱤᱫ ᱧᱟᱢᱟ᱾ ᱥᱩᱥᱟᱹᱨ ᱥᱟᱶᱛᱟ ᱵᱮᱱᱟᱜᱼᱟ᱾ ᱦᱟᱯᱮᱱ ᱫᱤᱱ ᱨᱮ ᱠᱩᱲᱤ ᱚᱲᱟᱜ ᱨᱮᱱ ᱛᱤᱨᱞᱟᱹ ᱠᱚᱠᱚ ᱪᱮᱸᱜᱷᱟᱜᱼᱟ ᱟᱨ ᱟᱠᱚᱣᱟᱜ ᱮᱱᱮᱢ ᱫᱚ ᱠᱟᱹᱣᱰᱤ ᱮᱢ ᱠᱟᱛᱮ ᱨᱮᱦᱚᱸ ᱵᱟᱝ ᱧᱟᱢᱚᱜᱼᱟ᱾ ᱟᱵᱚᱣᱟᱜ ᱡᱟᱦᱟᱸ ᱛᱤᱱᱟᱹᱜ ᱜᱮ ᱚᱲᱟᱜ ᱨᱮ ᱛᱤᱨᱞᱟᱹ ᱦᱚᱯᱚᱱ ᱠᱚᱵᱚᱱ ᱠᱟᱹᱢᱤ ᱠᱟᱱᱟ, ᱚᱱᱟ ᱨᱮᱱᱟᱜ ᱥᱟᱹᱨᱤ ᱩᱛᱟᱹᱨ ᱜᱮ, ᱚᱱᱟ ᱨᱮᱱᱟᱜ ᱡᱟᱦᱟᱸ ᱚᱨᱡᱚ, ᱚᱱᱟ ᱨᱮᱱᱟᱜ ᱮᱱᱮᱢ ᱫᱚ ᱟᱵᱚ ᱫᱚ ᱚᱠᱚᱭ ᱦᱚᱸ ᱵᱟᱠᱚ ᱮᱢ ᱫᱟᱲᱮᱭᱟᱜ ᱠᱟᱱᱟ᱾ ᱜᱷᱟᱨᱚᱸᱡᱽ ᱨᱮᱦᱚᱸ ᱵᱟᱵᱚᱱ ᱜᱟᱱᱚᱜ ᱩᱱᱟᱹᱜ ᱜᱟᱱ ᱠᱟᱹᱢᱤ ᱟᱵᱚ ᱵᱚᱱ ᱠᱟᱹᱢᱤ ᱚᱰᱚᱠᱟᱜ ᱠᱟᱱᱟ᱾ ᱠᱚᱲᱟ ᱦᱚᱯᱚᱱ ᱵᱟᱨᱭᱟ ᱯᱮᱭᱟ ᱵᱟᱹᱦᱩᱣᱟᱱ ᱨᱮᱦᱚᱸ ᱢᱤᱫ ᱴᱷᱮᱱ ᱟᱹᱰᱤ ᱜᱟᱱ ᱠᱟᱛᱷᱟ ᱛᱮᱵᱟᱜ ᱜᱮ ᱵᱟᱭ ᱛᱮᱵᱟᱜ ᱟᱠᱟᱱᱟ, ᱛᱚ ᱟᱠᱟᱫ ᱵᱟᱭ ᱛᱮᱵᱟᱜ ᱫᱟᱲᱮᱭᱟᱜᱼᱟ᱾ ᱛᱚᱵᱮ ᱚᱱᱟᱨᱮ ᱟᱵᱚ ᱠᱩᱲᱤ ᱦᱚᱯᱚᱱ ᱢᱤᱫ ᱴᱷᱮᱱ ᱜᱮᱵᱚᱱ ᱵᱟᱯᱞᱟ ᱠᱚᱜᱼᱟ᱾ ᱱᱚᱣᱟ ᱧᱮᱞ ᱟᱠᱟᱱᱟ ᱡᱮ ᱜᱤᱫᱽᱨᱟᱹ ᱠᱚᱣᱟᱜ ᱡᱟᱦᱟᱸ ᱟᱸᱜᱤᱵᱷᱟᱨ, ᱚᱱᱟ ᱦᱟᱛᱟᱣ ᱨᱮ ᱠᱩᱲᱤ ᱦᱚᱯᱚᱱ ᱫᱚ ᱟᱹᱰᱤ ᱛᱮᱫ ᱵᱚᱱ ᱠᱮᱴᱮᱡ ᱜᱮᱭᱟ᱾ ᱛᱮᱦᱮᱧ ᱟᱵᱚ ᱡᱟᱦᱟᱸ ᱠᱚᱵᱚᱱ ᱜᱟᱞᱢᱟᱨᱟᱣ ᱠᱮᱜᱼᱟ, ᱚᱱᱟ ᱠᱚ ᱢᱩᱫᱽᱨᱮ ᱡᱚᱠᱷᱚᱱ ᱢᱤᱫᱴᱟᱝ ᱠᱩᱲᱤ ᱦᱚᱯᱚᱱ ᱧᱮᱞᱚᱜᱚᱜ ᱠᱟᱱᱟ, ᱟᱡᱟᱜ ᱰᱟᱸᱰᱟ ᱢᱤᱫᱴᱟᱝ ᱥᱟᱭᱟᱱ ᱥᱩᱛᱟᱹᱢ ᱛᱮ ᱴᱟᱱᱟᱣ ᱟᱠᱟᱱᱟ, ᱡᱟᱦᱟᱸ ᱨᱮᱠᱤ ᱟᱵᱚ ᱱᱚᱣᱟ ᱥᱚᱢᱟᱡᱽ ᱥᱟᱶᱛᱟ ᱟᱹᱰᱤ ᱞᱟᱦᱟ ᱤᱫᱤ ᱠᱟᱱᱛᱮ ᱵᱟᱵᱟ ᱦᱚᱲᱟᱜ ᱰᱟᱸᱰᱟ ᱫᱚ ᱱᱤᱛᱚᱜ ᱫᱚ ᱦᱟᱥᱟ ᱛᱮ ᱵᱮᱱᱟᱣ ᱵᱮᱧᱪ ᱛᱮ ᱠᱮᱴᱮᱡ ᱟᱠᱟᱱᱟ᱾ ᱟᱫᱚ ᱚᱱᱠᱟᱜᱮ ᱟᱵᱚ ᱵᱚᱱ ᱪᱮᱥᱴᱟᱭᱟ ᱡᱟᱛᱮ ᱦᱤᱡᱩᱜ ᱠᱟᱱ ᱫᱤᱱ ᱨᱮ ᱟᱵᱚᱣᱟᱜ ᱰᱟᱸᱰᱟ ᱦᱚᱸᱵᱚᱱ ᱠᱮᱴᱮᱡᱟ᱾ ᱚᱱᱟ ᱫᱚ ᱚᱱᱠᱟ ᱫᱚ ᱵᱟᱝᱟ, ᱟᱵᱚᱣᱟᱜ ᱠᱟᱹᱣᱰᱤ ᱪᱮᱫ ᱞᱮᱠᱟ ᱨᱮᱵᱚᱱ ᱵᱷᱟᱹᱜᱤ ᱴᱷᱤᱠ ᱡᱟᱭᱜᱟ ᱨᱮᱵᱚᱱ ᱥᱮᱴᱮᱨ ᱫᱟᱲᱮᱭᱟᱜᱼᱟ, ᱚᱱᱟ ᱠᱷᱟᱹᱛᱤᱨ ᱵᱚᱱ ᱠᱩᱨᱩᱢᱩᱴᱩᱭᱟ᱾ ᱢᱤᱫᱴᱟᱝ ᱢᱚᱱᱮ ᱠᱚᱨᱚ, ᱢᱤᱫᱴᱟᱝ ᱠᱟᱛᱷᱟ, ᱢᱚᱱᱮ ᱠᱚᱨᱚ, ᱟᱵᱚ ᱢᱤᱫᱴᱟᱝ ᱜᱨᱟᱢ ᱛᱮᱵᱚᱱ ᱪᱟᱞᱟᱜ ᱠᱟᱱᱟ᱾ ᱱᱚᱰᱮ ᱚᱠᱚᱭ ᱢᱟᱲᱟᱝ ᱨᱮ ᱢᱮᱱᱟᱭᱟ? ᱟᱵᱚ ᱵᱚᱱ ᱧᱮᱞᱮ ᱠᱟᱱᱟ ᱱᱚᱰᱮ ᱵᱟᱵᱟ ᱦᱚᱲᱮ ᱢᱟᱲᱟᱝ ᱟᱠᱟᱱᱟ᱾ ᱟᱨ ᱱᱚᱰᱮ ᱟᱡ ᱯᱟᱹᱪᱷᱞᱟᱹ ᱨᱮ ᱢᱮᱱᱟᱭᱟ ᱠᱩᱲᱤ ᱦᱚᱯᱚᱱ, ᱢᱟᱱᱮ ᱟᱡᱤᱡ ᱵᱟᱹᱦᱩ ᱮᱨᱟ᱾ ᱛᱟᱦᱞᱮ ᱟᱵᱚ ᱵᱚ ᱫᱳᱥᱮᱜᱼᱟ ᱱᱩᱭ ᱠᱷᱚᱱ ᱱᱩᱭᱮ ᱛᱟᱭᱚᱢ ᱟᱠᱟᱱᱟ, ᱠᱤᱱᱛᱩ ᱱᱚᱣᱟ ᱠᱟᱛᱷᱟ ᱫᱚ ᱵᱷᱩᱞ ᱜᱮᱭᱟ᱾ ᱟᱵᱚ ᱵᱚᱱ ᱧᱮᱞᱟ ᱱᱩᱭ ᱡᱟᱦᱟᱸᱭ ᱛᱤᱨᱞᱟᱹ ᱦᱚᱯᱚᱱ, ᱱᱩᱭ ᱫᱚ ᱵᱟᱵᱟ ᱦᱚᱲ ᱴᱷᱮᱱ ᱠᱷᱚᱱ ᱫᱚ ᱦᱮᱡ ᱟᱹᱜᱩ ᱠᱟᱱᱟ, ᱱᱩᱱᱟᱹᱜ ᱢᱟᱨᱟᱝ ᱜᱮ ᱟᱹᱛᱩ ᱦᱮᱡ ᱟᱠᱟᱱᱟ, ᱱᱮᱰᱮ ᱥᱮᱴᱮᱨ ᱩᱛᱟᱹᱨ ᱟᱠᱟᱱᱟ᱾ ᱪᱮᱫᱟᱜ ᱥᱮ ᱥᱮᱛᱟᱜ ᱠᱷᱚᱱ ᱟᱹᱭᱩᱵ ᱫᱷᱟᱹᱵᱤᱡ ᱡᱩᱫᱤ ᱟᱡᱟᱜ ᱠᱟᱹᱢᱤ ᱵᱚᱱ ᱧᱮᱞᱟ, ᱮᱱᱠᱷᱟᱱ ᱚᱸᱰᱮ ᱵᱚᱱ ᱧᱮᱞ ᱫᱟᱲᱮᱭᱟᱜᱼᱟ ᱡᱮ ᱵᱟᱵᱟ ᱦᱚᱲ ᱠᱷᱚᱱ ᱫᱚ ᱟᱭᱳ ᱦᱚᱲ ᱫᱚ ᱟᱹᱰᱤ ᱵᱟᱹᱲᱛᱤ ᱠᱟᱹᱢᱤ ᱠᱟᱜᱼᱟᱭ, ᱚᱱᱟ ᱦᱚᱸ ᱟᱡᱟᱜ ᱮᱡᱽ ᱠᱷᱚᱱ ᱫᱚ ᱟᱹᱰᱤ ᱠᱚᱢ ᱨᱮ᱾ ᱛᱚᱵᱮ ᱡᱟᱭᱦᱳᱠ, ᱱᱚᱰᱮ ᱡᱟᱦᱟᱸ ᱛᱤᱱᱟᱹᱜ ᱵᱚᱱ ᱦᱮᱡ ᱥᱮᱴᱮᱨ ᱞᱮᱱᱟ, ᱟᱹᱰᱤ ᱱᱟᱯᱟᱭ ᱢᱤᱫᱴᱟᱝ ᱠᱞᱟᱥ ᱵᱚᱱ ᱮᱴᱮᱱᱰ ᱠᱮᱜᱼᱟ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱫᱚ ᱵᱟᱹᱲᱛᱤ ᱵᱟᱝ ᱢᱮᱱ ᱠᱟᱛᱮ ᱤᱧᱟᱹᱜ ᱱᱚᱣᱟ ᱠᱞᱟᱥ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚᱜᱮ ᱵᱩᱜᱤ ᱨᱮᱵᱚᱱ ᱛᱟᱦᱮᱱ ᱢᱟ, ᱵᱷᱟᱹᱜᱤ ᱨᱮᱵᱚᱱ ᱛᱟᱦᱮᱱ ᱢᱟ᱾ ᱟᱨ ᱜᱚ ᱵᱟᱵᱟ ᱠᱚᱦᱚᱸ ᱡᱟᱦᱟᱸᱭ ᱠᱚ ᱢᱮᱱᱟᱜ ᱵᱚᱱᱟ, ᱩᱱᱠᱩ ᱟᱵᱚᱣᱟᱜ ᱱᱚᱣᱟ ᱚᱞᱪᱤᱠᱤ ᱠᱩᱨᱩᱢᱩᱴᱩ ᱞᱟᱹᱜᱤᱫ ᱪᱮᱫ ᱞᱮᱠᱟᱨᱮ ᱩᱫᱽᱜᱟᱹᱣ ᱵᱚᱱ ᱮᱢᱟ ᱠᱚᱣᱟ, ᱚᱱᱟ ᱠᱷᱟᱹᱛᱤᱨ ᱫᱚ ᱟᱵᱚ ᱜᱮ ᱢᱤᱫᱴᱟᱝ ᱟᱸᱜᱤᱵᱷᱟᱨ ᱵᱚᱱ ᱦᱟᱛᱟᱣ ᱢᱟ᱾ ᱱᱚᱰᱮ ᱦᱮᱡ ᱥᱮᱴᱮᱨ ᱟᱠᱟᱱ ᱥᱟᱱᱟᱢ ᱯᱟᱹᱴᱷᱩᱣᱟᱹ ᱜᱤᱫᱽᱨᱟᱹ ᱠᱚ, ᱟᱸᱡᱚᱢᱤᱭᱟᱹ, ᱧᱮᱧᱮᱞᱤᱭᱟᱹ, ᱡᱟᱦᱟᱸ ᱛᱤᱱᱟᱹᱜ ᱜᱮ ᱦᱚᱲ ᱜᱮ ᱯᱟᱹᱴᱷᱩᱣᱟᱹ ᱠᱟᱱ ᱜᱮᱭᱟᱵᱚᱱ, ᱥᱟᱱᱟᱢ ᱠᱚᱜᱮ ᱤᱧ ᱯᱟᱦᱴᱟ ᱠᱷᱚᱱ ᱢᱟᱹᱱ ᱢᱟᱱᱚᱛ ᱥᱟᱨᱦᱟᱣ ᱤᱧ ᱮᱢᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾ ᱡᱚᱦᱟᱨ᱾